ᱱᱮᱯᱟᱞ ᱨᱮ 2079 ᱥᱟᱞ ᱵᱟᱹᱭᱥᱟᱹᱠᱷ 30 ᱜᱟᱛᱮ, ᱤᱥᱣᱤ ᱥᱚᱢᱵᱚᱛ 2022 ᱢᱮ 13 ᱥᱩᱠᱨᱵᱟᱨ ᱦᱤᱞᱳᱜ ᱥᱛᱷᱟᱱᱤᱭᱚ ᱛᱚᱦ ᱱᱤᱨᱵᱟᱪᱚᱱ, ᱥᱛᱷᱟᱱᱤᱭᱚ ᱡᱚᱱᱯᱨᱚᱛᱤᱱᱤᱫᱷᱤ ᱪᱷᱟᱱᱚᱴ ᱠᱚ ᱞᱟᱹᱜᱤᱫ ᱢᱚᱛ ᱭᱟᱱᱤ ᱠᱤ ᱵᱷᱳᱴ ᱦᱩᱭ ᱪᱩᱠᱟᱹᱣ ᱠᱟᱱᱟ᱾ ᱚᱱᱟ ᱨᱮᱱᱟᱜ ᱢᱚᱛ ᱯᱚᱨᱤᱱᱟᱢ ᱦᱚᱸ ᱡᱚᱛᱚ ᱡᱟᱭᱜᱟ ᱠᱷᱚᱱ ᱦᱮᱡ ᱥᱮᱴᱮᱨ ᱠᱟᱱᱟ᱾ ᱵᱤᱥᱮᱥ ᱠᱟᱨᱛᱮ ᱛᱮᱦᱮᱧ ᱫᱚ ᱥᱟᱱᱛᱟᱞ ᱦᱚᱲ ᱦᱚᱯᱚᱱ ᱱᱮᱯᱟᱞ ᱚᱫᱷᱤᱨᱟᱡᱽ ᱵᱚᱨᱜᱚ ᱠᱷᱚᱱ ᱚᱠᱚᱭ ᱠᱚ ᱟᱨ ᱚᱠᱟ ᱚᱠᱟ ᱡᱟᱭᱜᱟ ᱠᱷᱚᱱ ᱪᱮᱫ ᱯᱟᱨᱴᱤ ᱠᱷᱚᱱ ᱟᱨ ᱛᱤᱱᱟᱹᱜ ᱛᱤᱱᱟᱹᱜ ᱵᱷᱳᱴ ᱠᱚ ᱟᱹᱜᱩ ᱠᱟᱱᱟ ᱵᱮᱥᱤ ᱞᱟᱹᱭ ᱛᱮ ᱥᱚ ᱥᱮᱴᱮᱨ ᱠᱟᱱᱟ᱾ ᱟᱨ ᱚᱱᱟ ᱢᱟᱲᱟᱝ ᱨᱮ ᱡᱚᱛᱚ ᱨᱮᱜᱮ ᱥᱟᱹᱜᱩᱱ ᱫᱟᱨᱟᱢ, ᱤᱧ ᱡᱤᱥᱩ ᱦᱟᱸᱥᱫᱟ᱾ ᱟᱥᱚᱜ ᱠᱟᱹᱱᱟᱹᱧ ᱡᱚᱛᱚ ᱦᱚᱲ ᱜᱮ ᱵᱮᱥ ᱱᱟᱯᱟᱭ ᱜᱮ ᱢᱮᱱᱟᱜ ᱵᱚᱱᱟ ᱡᱟᱹᱱᱤᱡ᱾ ᱟᱨ ᱥᱟᱶᱛᱮ ᱭᱩᱫᱤ ᱱᱤᱭᱟᱹ ᱡᱚᱦᱟᱨ ᱱᱮᱯᱟᱞ ᱭᱩᱴᱩᱵᱽ ᱟᱯᱮ ᱥᱟᱵᱥᱠᱨᱟᱭᱤᱵ ᱠᱚ ᱫᱚᱦᱚ ᱠᱟᱜ ᱯᱮ ᱟᱨ ᱵᱮᱞ ᱟᱭᱠᱚᱱ ᱜᱷᱟᱱᱴᱤ ᱡᱚᱴᱮᱫ ᱦᱚᱸ ᱟᱞᱚᱯᱮ ᱦᱤᱲᱤᱧ ᱛᱟᱵᱚᱱᱟ, ᱪᱮᱫᱟᱜ ᱪᱮ ᱱᱚᱝᱠᱟᱱ ᱱᱚᱝᱠᱟᱱ ᱵᱷᱤᱰᱤᱭᱳ ᱡᱚᱛᱚ ᱠᱷᱚᱱ ᱯᱟᱹᱦᱤᱞ ᱢᱟᱲᱟᱝ ᱨᱮ ᱟᱯᱮ ᱜᱮᱯᱮ ᱧᱟᱢᱟ ᱢᱮᱱᱛᱮ ᱚᱱᱟ ᱨᱮᱦᱚᱸ ᱟᱥ ᱢᱮᱱᱟᱜ ᱛᱤᱧᱟᱹ᱾ ᱟᱨ ᱥᱟᱶᱛᱮ ᱠᱚᱢᱮᱱᱴ ᱠᱚᱦᱚᱸ ᱢᱮᱱᱟᱜ ᱠᱷᱟᱱ ᱚᱱᱟ ᱦᱚᱸᱯᱮ ᱞᱟᱹᱭ ᱠᱟᱛᱮ ᱯᱮ ᱞᱟᱹᱭ ᱥᱚᱫᱚᱨᱤᱧᱟ᱾ ᱟᱥ ᱠᱟᱹᱱᱟᱹᱧ ᱠᱩᱨᱩᱢᱩᱴᱩ ᱠᱟᱹᱧ, ᱟᱹᱰᱤ ᱢᱮᱦᱱᱚᱛ ᱞᱟᱜᱟᱣ ᱠᱟᱱᱟ, ᱪᱮᱫᱟᱜ ᱪᱮ ᱱᱮᱯᱟᱞ ᱚᱫᱷᱤᱨᱟᱡᱽ ᱨᱮ ᱡᱚᱛᱚ ᱦᱚᱲ ᱦᱚᱯᱚᱱᱟᱜ ᱛᱤᱱᱟᱹᱜ ᱛᱤᱱᱟᱹᱜ ᱵᱷᱳᱴ ᱚᱠᱟ ᱚᱠᱟ ᱯᱟᱨᱴᱤ ᱠᱷᱚᱱ ᱠᱚ ᱮᱢ ᱠᱟᱜᱼᱟ, ᱚᱱᱟ ᱠᱚ ᱡᱚᱛᱚ ᱵᱤᱵᱚᱨᱚᱱ ᱧᱟᱢ ᱞᱟᱹᱜᱤᱫ ᱫᱚ ᱟᱹᱰᱤ ᱥᱮᱸᱫᱽᱨᱟ ᱦᱩᱭ ᱪᱩᱠᱟᱹᱣ ᱦᱩᱭ ᱠᱟᱱᱟ᱾ ᱟᱨ ᱚᱱᱟ ᱤᱭᱟᱹᱛᱮ ᱡᱩᱫᱤ ᱚᱱᱠᱟ ᱪᱷᱩᱴᱟᱹᱣ ᱠᱟᱱ ᱠᱷᱟᱱ ᱚᱱᱟ ᱦᱚᱸ ᱠᱚᱢᱮᱱᱴ ᱠᱟᱛᱮ ᱯᱮ ᱞᱟᱹᱭᱟᱹᱧᱟ, ᱥᱟᱶᱛᱮ ᱱᱤᱭᱟᱹ ᱨᱮᱱᱟᱜ ᱥᱟᱞᱟ ᱥᱩᱡᱷᱟᱣ ᱦᱚᱸ ᱢᱮᱱᱟᱜ ᱠᱷᱟᱱ ᱚᱱᱟ ᱦᱚᱸᱯᱮ ᱚᱱᱟ ᱠᱚᱢᱮᱱᱴ ᱠᱟᱛᱮ ᱠᱚᱢᱮᱱᱴ ᱵᱚᱠᱥ ᱨᱮᱯᱮ ᱞᱟᱹᱭᱟᱹᱧᱟ ᱢᱮᱱᱛᱮᱧ ᱟᱥᱟᱜ ᱠᱟᱱᱟ᱾ ᱛᱮᱦᱮᱧᱟᱜ ᱵᱷᱤᱰᱤᱭᱳ ᱞᱟᱹᱴᱩᱜ ᱨᱮᱦᱚᱸ ᱢᱩᱪᱟᱹᱫ ᱫᱷᱟᱹᱨᱤᱡ ᱯᱮ ᱧᱮᱞᱟ ᱢᱮᱱᱛᱮ ᱟᱥᱟ ᱵᱷᱚᱨᱥᱟ ᱢᱮᱱᱟᱜᱼᱟ, ᱪᱮᱫᱟᱜ ᱪᱮ ᱱᱤᱭᱟᱹ ᱱᱮᱯᱟᱞ ᱚᱫᱷᱤᱨᱟᱡᱽ ᱨᱮ ᱥᱟᱱᱛᱟᱞ ᱵᱚᱭᱦᱟ ᱚᱠᱚᱭ ᱠᱚ ᱮᱢ ᱠᱟᱜ ᱛᱟᱦᱮᱱᱟ ᱵᱷᱳᱴ, ᱩᱱᱠᱩᱣᱟᱜ ᱞᱟᱹᱭ ᱛᱤᱧ ᱥᱮᱴᱮᱨ ᱠᱟᱱᱛᱮ᱾ ᱯᱨᱚᱛᱮᱠ ᱥᱛᱷᱟᱱᱤᱭᱚ ᱱᱤᱠᱟᱭ ᱨᱮ ᱠᱚ ᱛᱟᱦᱮᱱ ᱠᱟᱱᱟ, ᱟᱵᱚ ᱡᱚᱛᱚ ᱦᱚᱲ ᱵᱟᱲᱟᱭ ᱠᱟᱛᱷᱟ ᱠᱟᱱ ᱜᱮᱭᱟ᱾ ᱥᱛᱷᱟᱱᱤᱭᱚ ᱱᱤᱠᱟᱭ ᱨᱮ ᱡᱟᱢᱟ ᱡᱟᱢᱤ ᱱᱮᱯᱟᱞ ᱚᱫᱷᱤᱨᱟᱡᱽ ᱨᱮ 753ᱴᱤ ᱥᱛᱷᱟᱱᱤᱭᱚ ᱱᱤᱠᱟᱭ ᱢᱮᱱᱟᱜᱼᱟ᱾ ᱡᱚᱛᱚ ᱥᱛᱷᱟᱱᱤᱭᱚ ᱱᱤᱠᱟᱭ ᱨᱮ ᱢᱚᱛ ᱯᱚᱨᱤᱱᱟᱢ ᱥᱮᱴᱮᱨ ᱵᱟᱲᱟᱣ ᱠᱟᱱᱟ᱾ ᱟᱨ ᱥᱛᱷᱟᱱᱤᱭᱚ ᱱᱤᱠᱟᱭ ᱨᱮᱫᱚ ᱚᱠᱚᱭ ᱠᱚ ᱛᱟᱦᱮᱱ ᱠᱟᱱᱟ ᱢᱮᱱᱛᱮ ᱢᱤᱫᱴᱮᱡ ᱜᱟᱶ ᱯᱟᱞᱤᱠᱟ ᱱᱤᱠᱟᱭ, ᱭᱟ ᱛᱚ ᱱᱚᱜᱚᱨ ᱯᱟᱞᱤᱠᱟ ᱥᱮ ᱩᱯᱚᱢᱚᱦᱟᱱᱚᱜᱚᱨ ᱯᱟᱞᱤᱠᱟ, ᱭᱟ ᱛᱚ ᱢᱚᱦᱟᱱᱚᱜᱚᱨ ᱯᱟᱞᱤᱠᱟ, ᱡᱚᱛᱚ ᱨᱮᱜᱮ ᱚᱸᱰᱮ ᱩᱢᱤᱫᱣᱟᱨ ᱠᱚ ᱛᱟᱦᱮᱱ ᱠᱟᱱᱟ, ᱭᱟᱛᱮ ᱚᱸᱰᱮ ᱯᱨᱚᱛᱤᱱᱤᱫᱷᱤ ᱛᱟᱦᱮᱱ ᱠᱟᱱᱟ᱾ ᱱᱚᱜᱚᱨ ᱯᱟᱞᱤᱠᱟ ᱦᱚᱠ ᱨᱮᱫᱚ ᱢᱮᱭᱚᱨ, ᱩᱯᱚᱢᱮᱭᱚᱨ ᱟᱨ ᱤᱥᱠᱮ ᱣᱟᱲᱟ ᱥᱮᱫ ᱠᱚ ᱥᱮᱴᱮᱨᱚᱜ ᱠᱟᱱᱟ᱾ ᱜᱟᱶ ᱯᱟᱞᱤᱠᱟ ᱠᱷᱟᱱ ᱫᱚ ᱜᱟᱶ ᱯᱟᱞᱤᱠᱟ ᱚᱫᱷᱭᱚᱠᱥ ᱟᱨ ᱩᱯᱟᱫᱷᱭᱚᱠᱥ ᱠᱚ ᱛᱟᱦᱮᱱ ᱠᱟᱱᱟ ᱵᱷᱟᱜᱮ ᱣᱟᱲᱟ ᱥᱮᱫ᱾ ᱯᱨᱚᱛᱮᱠ ᱣᱟᱲᱟ ᱨᱮ, ᱪᱟᱦᱮ ᱱᱚᱜᱚᱨ ᱯᱟᱞᱤᱠᱟ ᱪᱟᱦᱮ ᱜᱟᱶ ᱯᱟᱞᱤᱠᱟ ᱠᱟᱱ, ᱯᱨᱚᱛᱮᱠ ᱣᱟᱲᱟ ᱣᱟᱲᱟ ᱚᱫᱷᱭᱚᱠᱥ ᱛᱟᱦᱮᱱ ᱠᱟᱱᱟ, ᱢᱤᱫᱴᱮᱡ ᱛᱟᱦᱮᱱᱟ᱾ ᱤᱥᱠᱮ ᱵᱟᱫ ᱯᱩᱱᱭᱟ ᱥᱚᱫᱚᱥᱥᱚ ᱠᱚ ᱛᱟᱦᱮᱱ ᱠᱟᱱᱟ᱾ ᱯᱩᱱᱭᱟ ᱥᱚᱫᱚᱥᱥᱚ ᱢᱚᱫᱽᱫᱷᱮ ᱢᱤᱫᱴᱮᱡ ᱢᱚᱦᱤᱞᱟ ᱥᱚᱫᱚᱥᱥᱚ ᱞᱟᱹᱜᱤᱫ ᱟᱨᱚᱠᱥᱚᱱ ᱠᱳᱴᱟ, ᱢᱚᱦᱤᱞᱟ ᱢᱚᱛᱚ ᱠᱚ ᱞᱟᱹᱲᱦᱟᱹᱭᱟ ᱢᱮᱱᱛᱮ᱾ ᱤᱥᱠᱮ ᱵᱟᱫ ᱫᱚᱞᱤᱛ ᱥᱚᱫᱚᱥᱥᱚ, ᱫᱚᱞᱤᱛ ᱞᱟᱹᱜᱤᱫ ᱦᱚᱸ ᱠᱳᱴᱟ ᱛᱟᱦᱮᱱ ᱠᱟᱱᱟ, ᱫᱚᱞᱤᱛ ᱥᱚᱢᱩᱫᱟᱭ ᱵᱷᱤᱛᱨᱤ ᱨᱮᱱ ᱦᱚᱲ ᱠᱚ ᱞᱟᱹᱲᱦᱟᱹᱭ ᱠᱚ ᱧᱟᱢᱟ ᱚᱱᱟᱨᱮ᱾ ᱟᱨ ᱵᱟᱨᱭᱟ ᱫᱚ ᱠᱷᱩᱞᱟ ᱥᱚᱫᱚᱥᱥᱚ ᱠᱟᱱ ᱠᱚ, ᱡᱟᱦᱟᱸᱭ ᱜᱮ ᱚᱱᱟ ᱨᱮᱠᱚ ᱞᱟᱹᱲᱦᱟᱹᱭ ᱠᱚ ᱧᱟᱢᱟ᱾ ᱮᱦᱚᱵ ᱫᱚ ᱱᱤᱛᱚᱜ ᱫᱚ ᱥᱛᱷᱟᱱᱤᱭᱚ ᱛᱚᱦ ᱱᱤᱨᱵᱟᱪᱚᱱ ᱨᱮ ᱥᱟᱱᱛᱟᱞ ᱢᱚᱦᱤᱞᱟ ᱥᱚᱫᱚᱥᱥᱚ ᱚᱠᱚᱭ ᱠᱚ ᱮᱢ ᱠᱟᱜ ᱛᱟᱦᱮᱱᱟ ᱟᱨ ᱚᱠᱟ ᱚᱠᱟ ᱡᱟᱭᱜᱟ ᱠᱷᱚᱡ, ᱪᱮᱫ ᱯᱟᱨᱴᱤ ᱠᱷᱚᱡ, ᱪᱮᱫ ᱧᱩᱛᱩᱢᱟᱱ, ᱪᱮᱫ ᱪᱤᱱᱦᱟᱹ, ᱪᱩᱱᱟᱣ ᱪᱤᱱᱦᱟᱹ ᱟᱨ ᱛᱤᱱᱟᱹᱜ ᱵᱷᱳᱴ ᱟᱹᱜᱩ ᱠᱟᱜᱼᱟ, ᱚᱱᱟ ᱵᱤᱵᱚᱨᱚᱱ ᱤᱫᱤ ᱥᱮᱴᱮᱨ ᱠᱟᱱᱟ᱾ ᱢᱟ ᱛᱚᱵᱮᱧ ᱮᱦᱚᱵ ᱫᱟ᱾ ᱮᱦᱚᱵ ᱫᱟᱹᱧ ᱢᱚᱨᱚᱝ ᱡᱮᱞᱟ ᱠᱷᱚᱱᱟᱜ᱾ ᱢᱚᱨᱚᱝ ᱡᱮᱞᱟ ᱠᱷᱚᱱᱟᱜ ᱧᱮᱞ ᱞᱮᱠᱷᱟᱡ ᱫᱚ, ᱡᱟᱦᱫᱟ ᱜᱟᱶ ᱯᱟᱞᱤᱠᱟ ᱜᱤᱧ ᱥᱩᱨᱩᱭᱮᱫᱟ᱾ ᱡᱟᱦᱫᱟ ᱜᱟᱶ ᱯᱟᱞᱤᱠᱟ ᱣᱟᱨᱰ ᱱᱚᱢᱵᱚᱨ 2 ᱠᱷᱚᱡ ᱥᱟᱭᱞᱤ ᱦᱟᱸᱥᱫᱟ, ᱵᱤᱵᱮᱠᱥᱤᱞ ᱥᱟᱡᱷᱟ ᱯᱟᱨᱴᱤ ᱠᱷᱚᱱ ᱩᱱᱤ 35 ᱵᱷᱳᱴ ᱟᱹᱜᱩ ᱠᱟᱛᱮ ᱟᱹᱜᱩ ᱟᱠᱟᱫ᱾ ᱡᱟᱦᱫᱟ ᱜᱟᱶ ᱯᱟᱞᱤᱠᱟ ᱣᱟᱨᱰ ᱱᱚᱢᱵᱚᱨ 3 ᱠᱷᱚᱡ ᱥᱩᱥᱤᱞᱟ ᱫᱮᱵᱤ ᱴᱩᱰᱩ, ᱱᱮᱯᱟᱞᱤ ᱠᱚᱝᱜᱨᱮᱥ ᱠᱷᱚᱡ 980 ᱵᱷᱳᱴ ᱟᱹᱜᱩ ᱟᱠᱟᱫ᱾ ᱡᱟᱦᱫᱟ ᱜᱟᱶ ᱯᱟᱞᱤᱠᱟ ᱣᱟᱨᱰ ᱱᱚᱢᱵᱚᱨ 3 ᱠᱷᱚᱡ ᱢᱩᱱᱱᱤ ᱢᱟᱨᱰᱤ, ᱱᱮᱯᱟᱞ ᱠᱚᱢᱭᱩᱱᱤᱥᱴ ᱯᱟᱨᱴᱤ ᱢᱟᱣᱵᱟᱫᱤ ᱠᱮᱱᱫᱨᱚ ᱠᱷᱚᱡ 379 ᱵᱷᱳᱴ ᱟᱹᱜᱩ ᱟᱠᱟᱫ᱾ ᱡᱟᱦᱫᱟ ᱜᱟᱶ ᱯᱟᱞᱤᱠᱟ ᱣᱟᱨᱰ ᱱᱚᱢᱵᱚᱨ 4 ᱠᱷᱚᱡ ᱥᱟᱵᱤᱛᱨᱤ ᱫᱮᱵᱤ ᱢᱩᱨᱢᱩ, ᱱᱮᱯᱟᱞ ᱠᱚᱢᱭᱩᱱᱤᱥᱴ ᱯᱟᱨᱴᱤ ᱮᱢᱟᱞᱮ ᱠᱷᱚᱡ 781 ᱵᱷᱳᱴ ᱟᱹᱜᱩ ᱟᱠᱟᱫ᱾ ᱡᱟᱦᱫᱟ ᱜᱟᱶ ᱯᱟᱞᱤᱠᱟ ᱣᱟᱨᱰ ᱱᱚᱢᱵᱚᱨ 4 ᱠᱷᱚᱡ ᱞᱤᱞᱢᱩᱱᱤ ᱢᱟᱨᱰᱤ, ᱡᱚᱱᱛᱟ ᱥᱚᱢᱟᱡᱽᱵᱟᱫᱤ ᱯᱟᱨᱴᱤ ᱱᱮᱯᱟᱞ ᱠᱷᱚᱱ 302 ᱵᱷᱳᱴ ᱮ ᱧᱟᱢ ᱟᱠᱟᱫ ᱡᱟᱢᱟ᱾ ᱚᱱᱠᱟ ᱞᱮᱠᱟ ᱡᱟᱦᱫᱟ ᱜᱟᱶ ᱯᱟᱞᱤᱠᱟ ᱣᱟᱨᱰ ᱱᱚᱢᱵᱚᱨ 4 ᱠᱷᱚᱡ ᱟᱨᱥᱩ ᱦᱮᱢᱵᱨᱚᱢ, ᱡᱚᱱᱢᱚᱛ ᱯᱟᱨᱴᱤ ᱠᱷᱚᱡ 43 ᱵᱷᱳᱴ ᱮ ᱧᱟᱢ ᱟᱠᱟᱫ᱾ ᱡᱟᱦᱫᱟ ᱜᱟᱶ ᱯᱟᱞᱤᱠᱟ ᱣᱟᱨᱰ ᱱᱚᱢᱵᱚᱨ 7 ᱠᱷᱚᱡ ᱥᱚᱱᱚᱫᱤ ᱠᱩᱢᱟᱨᱤ ᱦᱟᱸᱥᱫᱟ, ᱱᱮᱯᱟᱞ ᱠᱚᱢᱭᱩᱱᱤᱥᱴ ᱯᱟᱨᱴᱤ ᱢᱟᱣᱵᱟᱫᱤ ᱠᱮᱱᱫᱨᱚ ᱠᱷᱚᱡ 376 ᱵᱷᱳᱴ ᱮ ᱧᱟᱢ ᱟᱠᱟᱫ᱾ ᱡᱟᱦᱫᱟ ᱜᱟᱶ ᱯᱟᱞᱤᱠᱟ ᱫᱚ ᱱᱤᱱᱟᱹᱜ ᱠᱚ ᱮᱢ ᱟᱠᱟᱫ ᱛᱟᱦᱮᱱᱟ᱾ ᱚᱱᱠᱟ ᱞᱮᱠᱟᱛᱮ ᱢᱚᱨᱚᱝ ᱠᱷᱚᱡ ᱫᱷᱟᱢᱯᱟᱞ ᱛᱷᱟᱱ ᱜᱟᱶ ᱯᱟᱞᱤᱠᱟ ᱣᱟᱨᱰ ᱱᱚᱢᱵᱚᱨ 6 ᱠᱷᱚᱡ ᱢᱟᱨᱟᱝ ᱢᱟᱹᱭ ᱦᱮᱢᱵᱨᱚᱢ, ᱱᱮᱯᱟᱞᱤ ᱠᱚᱝᱜᱨᱮᱥ ᱯᱟᱨᱴᱤ ᱠᱷᱚᱡ 1666 ᱵᱷᱳᱴ ᱟᱹᱜᱩ ᱠᱟᱛᱮ ᱩᱱᱤ ᱡᱤᱛᱟᱹᱣ ᱠᱟᱱᱟ᱾ ᱩᱱᱤ ᱫᱚ ᱤᱧ ᱯᱟᱦᱴᱟ ᱠᱷᱚᱡ ᱟᱹᱰᱤ ᱟᱹᱰᱤ ᱜᱩᱱ ᱢᱟᱱ ᱥᱟᱨᱦᱟᱣ ᱥᱟᱶᱛᱮ ᱫᱷᱚᱱᱭᱚᱵᱟᱫ, ᱠᱚᱝᱜᱨᱟᱪᱩᱞᱮᱥᱚᱱ ᱤᱧ ᱮᱢᱟᱭ ᱠᱟᱱᱟ᱾ ᱚᱱᱠᱟ ᱞᱮᱠᱟᱛᱮ ᱢᱚᱨᱚᱝ ᱠᱷᱚᱡ ᱨᱟᱛᱣᱟ ᱢᱟᱭ ᱱᱚᱜᱚᱨ ᱯᱟᱞᱤᱠᱟ ᱣᱟᱨᱰ ᱱᱚᱢᱵᱚᱨ 1 ᱠᱷᱚᱡ ᱜᱳᱢᱟ ᱦᱟᱸᱥᱫᱟ, ᱱᱮᱯᱟᱞ ᱠᱚᱢᱭᱩᱱᱤᱥᱴ ᱯᱟᱨᱴᱤ ᱢᱟᱣᱵᱟᱫᱤ ᱠᱮᱱᱫᱨᱚ ᱠᱷᱚᱡ 629 ᱵᱷᱳᱴ ᱧᱟᱢ ᱠᱟᱛᱮ ᱩᱱᱤ ᱦᱚᱸ ᱡᱤᱛᱟᱹᱣ ᱠᱟᱱᱟ᱾ ᱩᱱᱤ ᱦᱚᱸ ᱤᱧ ᱯᱟᱦᱴᱟ ᱠᱷᱚᱡ ᱟᱹᱰᱤ ᱥᱟᱨᱦᱟᱣ, ᱜᱩᱱ ᱢᱟᱱ ᱥᱟᱨᱦᱟᱣ ᱟᱨ ᱠᱚᱝᱜᱨᱟᱪᱩᱞᱮᱥᱚᱱ, ᱵᱟᱫᱷᱟᱭ᱾ ᱚᱱᱠᱟ ᱞᱮᱠᱟᱛᱮ ᱨᱟᱛᱣᱟ ᱢᱟᱭ ᱱᱚᱜᱚᱨ ᱯᱟᱞᱤᱠᱟ ᱣᱟᱨᱰ ᱱᱚᱢᱵᱚᱨ 7 ᱠᱷᱚᱡ ᱨᱚᱵᱤᱱ ᱦᱮᱢᱵᱨᱚᱢ, ᱥᱚᱛᱚᱱᱛᱨᱚ ᱯᱟᱨᱴᱤ ᱞᱟᱞᱴᱮᱱ ᱪᱷᱟᱯ ᱠᱷᱚᱡ 65 ᱵᱷᱳᱴ ᱟᱹᱜᱩ ᱟᱠᱟᱫ ᱩᱱᱤ᱾ ᱠᱟᱱᱤᱯᱩᱠᱷᱨᱤ ᱜᱟᱶ ᱯᱟᱞᱤᱠᱟ ᱣᱟᱨᱰ ᱱᱚᱢᱵᱚᱨ 1 ᱠᱷᱚᱡ ᱞᱩᱠᱷᱤ ᱢᱩᱨᱢᱩ, ᱱᱮᱯᱟᱞ ᱠᱚᱢᱭᱩᱱᱤᱥᱴ ᱯᱟᱨᱴᱤ ᱢᱟᱣᱵᱟᱫᱤ ᱠᱮᱱᱫᱨᱚ ᱠᱷᱚᱡ 434 ᱵᱷᱳᱴ ᱟᱹᱜᱩ ᱟᱠᱟᱫ᱾ ᱢᱚᱨᱚᱝ ᱠᱟᱱᱤᱯᱩᱠᱷᱨᱤ ᱜᱟᱶ ᱯᱟᱞᱤᱠᱟ ᱣᱟᱨᱰ ᱱᱚᱢᱵᱚᱨ 3 ᱠᱷᱚᱡ ᱥᱩᱱᱤᱛᱟ ᱢᱟᱨᱰᱤ, ᱨᱟᱥᱴᱨᱤᱭᱚ ᱯᱨᱚᱡᱟᱛᱚᱱᱛᱨᱚ ᱯᱟᱨᱴᱤ ᱠᱷᱚᱱ 155 ᱵᱷᱳᱴ ᱟᱹᱜᱩ ᱟᱠᱟᱫ᱾ ᱩᱨᱞᱟᱵᱟᱨᱤ ᱱᱚᱜᱚᱨ ᱯᱟᱞᱤᱠᱟ ᱣᱟᱨᱰ ᱱᱚᱢᱵᱚᱨ 9 ᱠᱷᱚᱡ ᱡᱚᱢᱩᱱᱟ ᱠᱩᱢᱟᱨᱤ ᱢᱩᱨᱢᱩ, ᱱᱮᱯᱟᱞ ᱠᱚᱢᱭᱩᱱᱤᱥᱴ ᱯᱟᱨᱴᱤ ᱢᱟᱣᱵᱟᱫᱤ ᱠᱮᱱᱫᱨᱚ ᱠᱷᱚᱱ 82 ᱵᱷᱳᱴ ᱮ ᱧᱟᱢ ᱟᱠᱟᱫ ᱛᱟᱦᱮᱱᱟ᱾ ᱚᱱᱠᱟ ᱞᱮᱠᱟ ᱛᱮᱜᱮ ᱢᱚᱨᱚᱝ ᱩᱨᱞᱟᱵᱟᱨᱤ ᱱᱚᱜᱚᱨ ᱯᱟᱞᱤᱠᱟ ᱣᱟᱨᱰ ᱱᱚᱢᱵᱚᱨ 8 ᱠᱷᱚᱡ ᱥᱩᱠᱩᱨᱢᱩᱱᱤ ᱵᱮᱥᱨᱟ, ᱡᱚᱱᱛᱟ ᱥᱚᱢᱟᱡᱽᱵᱟᱫᱤ ᱯᱟᱨᱴᱤ ᱱᱮᱯᱟᱞ ᱠᱷᱚᱱ 4 ᱵᱷᱳᱴ ᱮ ᱧᱟᱢ ᱟᱠᱟᱫ ᱛᱟᱦᱮᱱᱟ ᱩᱱᱤ ᱫᱚ᱾ ᱱᱤᱛᱚᱜ ᱫᱚ ᱦᱤᱡᱩᱜ ᱠᱟᱱᱟ ᱡᱷᱟᱯᱟ ᱥᱮᱫ᱾ ᱡᱷᱟᱯᱟ ᱡᱤᱞᱟ ᱚᱱᱛᱚᱨᱜᱚᱛ ᱨᱮ ᱵᱷᱤᱛᱨᱤ ᱨᱮ ᱜᱳᱣᱨᱤᱜᱚᱸᱡᱽ ᱜᱟᱶ ᱯᱟᱞᱤᱠᱟ ᱣᱟᱨᱰ ᱱᱚᱢᱵᱚᱨ 5 ᱠᱷᱚᱡ ᱯᱟᱨᱵᱚᱛᱤ ᱢᱟᱨᱰᱤ, ᱡᱚᱱᱢᱚᱛ ᱯᱟᱨᱴᱤ ᱠᱷᱚᱡ 204 ᱵᱷᱳᱴ ᱮ ᱧᱟᱢ ᱟᱠᱟᱫ ᱛᱟᱦᱮᱱᱟ᱾ ᱡᱷᱟᱯᱟ ᱜᱟᱶᱯᱟᱞᱤᱠᱟ ᱣᱟᱨᱰ ᱱᱚᱢᱵᱚᱨ 2 ᱠᱷᱚᱡ ᱠᱚᱵᱤᱛᱟ ᱥᱚᱨᱮᱱ ᱱᱮᱯᱟᱞᱤ ᱠᱚᱝᱜᱨᱮᱥ ᱠᱷᱚᱡ 943 ᱵᱷᱳᱴ ᱧᱟᱢ ᱠᱟᱛᱮ ᱩᱱᱤ ᱦᱚᱸ ᱡᱤᱛᱟᱹᱣ ᱠᱟᱱᱟ᱾ ᱩᱱᱤ ᱦᱚᱸ ᱤᱧ ᱯᱟᱦᱴᱟ ᱠᱷᱚᱡ ᱟᱹᱰᱤ ᱟᱹᱰᱤ ᱥᱟᱨᱦᱟᱣ, ᱜᱩᱱᱢᱟᱱ ᱵᱟᱫᱷᱟᱭ ᱥᱟᱶᱛᱮ ᱠᱚᱝᱜᱨᱟᱪᱩᱞᱮᱥᱚᱱ᱾ ᱡᱷᱟᱯᱟ ᱜᱟᱶᱯᱟᱞᱤᱠᱟ ᱣᱟᱨᱰ ᱱᱚᱢᱵᱚᱨ 5 ᱠᱷᱚᱡ ᱪᱷᱟᱱᱤ ᱢᱟᱨᱰᱤ, ᱱᱮᱯᱟᱞ ᱠᱚᱢᱭᱩᱱᱤᱥᱴ ᱯᱟᱨᱴᱤ ᱮᱢᱟᱞᱮ ᱠᱷᱚᱡ 164 ᱵᱷᱳᱴ ᱮ ᱟᱹᱜᱩ ᱠᱟᱜᱼᱟ᱾ ᱡᱟᱫᱟ ᱜᱟᱶᱯᱟᱞᱤᱠᱟ, ᱥᱚᱨᱤ, ᱡᱷᱟᱯᱟ ᱡᱤᱞᱟ ᱚᱱᱛᱚᱨᱜᱚᱛ ᱡᱷᱟᱯᱟ ᱜᱟᱶᱯᱟᱞᱤᱠᱟ ᱣᱟᱨᱰ ᱱᱚᱢᱵᱚᱨ 6 ᱠᱷᱚᱡ ᱵᱤᱢᱞᱟ ᱥᱚᱨᱮᱱ ᱦᱮᱢᱵᱨᱚᱢ ᱡᱚᱱᱛᱟ ᱥᱚᱢᱟᱡᱽᱵᱟᱫᱤ ᱯᱟᱨᱴᱤ ᱠᱷᱚᱡ ᱡᱚᱢᱟ 11 ᱵᱷᱳᱴ ᱮ ᱧᱟᱢ ᱠᱟᱜᱼᱟ᱾ ᱡᱷᱟᱯᱟ ᱜᱟᱶᱯᱟᱞᱤᱠᱟ ᱣᱟᱨᱰ ᱱᱚᱢᱵᱚᱨ 6 ᱠᱷᱚᱡ ᱨᱟᱱᱤ ᱥᱚᱨᱮᱱ ᱡᱚᱱᱢᱚᱛ ᱯᱟᱨᱴᱤ ᱠᱷᱚᱡ ᱡᱚᱢᱟ 2 ᱵᱷᱳᱴ ᱮ ᱧᱟᱢ ᱠᱟᱜᱼᱟ ᱩᱱᱤ ᱫᱚ᱾ ᱡᱷᱟᱯᱟ ᱜᱟᱶᱯᱟᱞᱤᱠᱟ ᱣᱟᱨᱰ ᱱᱚᱢᱵᱚᱨ 7 ᱠᱷᱚᱡ ᱞᱚᱪᱷᱢᱟ ᱢᱩᱨᱢᱩ ᱱᱮᱯᱟᱞᱤ ᱠᱚᱝᱜᱨᱮᱥ ᱯᱟᱨᱴᱤ ᱠᱷᱚᱡ 668 ᱵᱷᱳᱴ ᱮ ᱧᱟᱢ ᱠᱟᱜᱼᱟ᱾ ᱚᱱᱠᱟ ᱞᱮᱠᱟᱛᱮ ᱡᱷᱟᱯᱟ ᱡᱤᱞᱟ ᱚᱱᱛᱚᱨᱜᱚᱛ ᱵᱟᱨᱟᱦᱟᱫᱟᱥᱤ ᱜᱟᱶᱯᱟᱞᱤᱠᱟ ᱣᱟᱨᱰ ᱱᱚᱢᱵᱚᱨ 6 ᱠᱷᱚᱡ ᱢᱟᱭᱱᱚ ᱢᱩᱨᱢᱩ ᱱᱮᱯᱟᱞᱤ ᱠᱚᱝᱜᱨᱮᱥ ᱯᱟᱨᱴᱤ ᱠᱷᱚᱡ 601 ᱵᱷᱳᱴ ᱮ ᱟᱹᱜᱩ ᱠᱟᱜᱼᱟ᱾ ᱡᱷᱟᱯᱟ ᱡᱤᱞᱟ ᱚᱱᱛᱚᱨᱜᱚᱛ ᱵᱟᱨᱟᱦᱟᱫᱟᱥᱤ ᱜᱟᱶᱯᱟᱞᱤᱠᱟ ᱣᱟᱨᱰ ᱱᱚᱢᱵᱚᱨ 7 ᱠᱷᱚᱡ ᱨᱟᱱᱤ ᱢᱩᱨᱢᱩ ᱱᱮᱯᱟᱞᱤ ᱠᱚᱝᱜᱨᱮᱥ ᱯᱟᱨᱴᱤ ᱠᱷᱚᱡ 690 ᱵᱷᱳᱴ ᱧᱟᱢ ᱠᱟᱛᱮ ᱩᱱᱤ ᱫᱚ ᱡᱤᱛᱟᱹᱣ ᱠᱟᱱᱟ᱾ ᱩᱱᱤ ᱦᱚᱸ ᱟᱹᱰᱤ ᱟᱹᱰᱤ ᱤᱧ ᱯᱟᱦᱴᱟ ᱠᱷᱚᱡ ᱜᱩᱱᱢᱟᱱ ᱥᱟᱨᱦᱟᱣ ᱥᱟᱶᱛᱮ ᱠᱚᱝᱜᱨᱟᱪᱩᱞᱮᱥᱚᱱ ᱵᱟᱫᱷᱟᱭ᱾ ᱡᱷᱟᱯᱟ ᱡᱤᱞᱟ ᱚᱨᱡᱩᱱᱫᱷᱟᱨᱟ ᱱᱚᱜᱚᱨᱯᱟᱞᱤᱠᱟ ᱣᱟᱨᱰ ᱱᱚᱢᱵᱚᱨ 8 ᱠᱷᱚᱡ ᱢᱚᱧᱡᱩ ᱴᱩᱰᱩ ᱱᱮᱯᱟᱞᱤ ᱠᱚᱢᱭᱩᱱᱤᱥᱴ ᱯᱟᱨᱴᱤ ᱮᱢᱟᱞᱮ ᱠᱷᱚᱡ 401 ᱵᱷᱳᱴ ᱮ ᱟᱹᱜᱩ ᱠᱟᱜᱼᱟ᱾ ᱩᱱᱤ ᱦᱚᱸ ᱤᱧ ᱯᱟᱦᱴᱟ ᱠᱷᱚᱡ ᱟᱹᱰᱤ ᱟᱹᱰᱤ ᱥᱟᱨᱦᱟᱣ, ᱪᱮᱫᱟᱜ ᱪᱮ 1405 ᱵᱷᱳᱴ ᱛᱮ ᱡᱤᱛᱟᱹᱣ ᱠᱟᱱᱟ ᱩᱱᱤ ᱨᱮᱱ ᱯᱨᱚᱛᱤᱫᱣᱚᱱᱫᱤ, ᱭᱟᱱᱤ ᱠᱤ 4-5 ᱵᱷᱳᱴ ᱠᱷᱚᱡ ᱮ ᱛᱟᱭᱱᱚᱢ ᱮᱱᱟ᱾ ᱠᱩᱨᱩᱢᱩᱴᱩᱭ ᱢᱮ, ᱛᱟᱭᱱᱚᱢ ᱫᱚ ᱞᱟᱹᱜᱤᱫ ᱡᱟᱹᱨᱩᱲᱮᱢ ᱡᱤᱛᱟᱹᱣ ᱜᱮᱭᱟ᱾ ᱱᱩᱠᱩ ᱫᱚᱠᱚ ᱦᱩᱭᱱᱟ ᱱᱮᱯᱟᱞ ᱚᱫᱷᱤᱨᱟᱡᱽ ᱵᱟᱡᱮᱴ ᱥᱟᱱᱛᱟᱞ ᱢᱚᱦᱤᱞᱟ ᱜᱚᱜᱚ ᱡᱚᱱᱟ ᱠᱚ ᱩᱢᱤᱫᱵᱟᱨ ᱠᱚ ᱮᱢ ᱠᱟᱜᱼᱟ, ᱩᱱᱠᱩᱣᱟᱜ ᱢᱚᱦᱚᱛᱯᱩᱨᱱᱚ ᱫᱚ ᱥᱛᱷᱟᱱᱤᱭᱚ ᱱᱤᱠᱟᱭ ᱚᱱᱛᱚᱨᱜᱚᱛ ᱨᱮᱜᱮ, ᱵᱤᱥᱮᱥ ᱠᱟᱛᱮ ᱣᱟᱲᱟ ᱨᱮ, ᱠᱷᱩᱞᱞᱟ ᱣᱟᱲᱟ ᱥᱚᱫᱚᱥᱭᱚ ᱩᱢᱤᱫᱵᱟᱨ ᱠᱚ ᱮᱢ ᱠᱟᱜᱼᱟ, ᱩᱱᱠᱩᱣᱟᱜ ᱵᱤᱵᱚᱨᱚᱱ ᱞᱟᱹᱭᱛᱮ ᱥᱟᱶᱛᱮ ᱛᱤᱱᱟᱹᱜ ᱵᱷᱳᱴ ᱠᱚ ᱧᱟᱢ ᱠᱟᱜᱼᱟ, ᱩᱱᱠᱩᱣᱟᱜ ᱵᱤᱵᱚᱨᱚᱱ ᱞᱟᱹᱭᱛᱮ ᱥᱮᱴᱮᱨ ᱠᱟᱱᱟ᱾ ᱮᱦᱚᱵ ᱫᱟᱹᱧ ᱡᱷᱟᱯᱟ ᱫᱚ ᱵᱟᱝ, ᱢᱚᱨᱚᱝ ᱡᱮᱞᱟ ᱠᱷᱚᱱᱟᱜ᱾ ᱢᱚᱨᱚᱝ ᱡᱮᱞᱟ ᱠᱷᱚᱱᱟᱜ ᱩᱢᱤᱫᱵᱟᱨ ᱠᱚ ᱮᱢ ᱠᱟᱜᱼᱟ᱾ ᱢᱚᱨᱚᱝ ᱡᱮᱞᱟ ᱡᱟᱫᱟ ᱜᱟᱶᱯᱟᱞᱤᱠᱟ ᱣᱟᱨᱰ ᱱᱚᱢᱵᱚᱨ 2 ᱠᱷᱚᱱ ᱵᱤᱡᱚᱭ ᱥᱚᱨᱮᱱ, ᱱᱮᱯᱟᱞ ᱠᱚᱢᱭᱩᱱᱤᱥᱴ ᱯᱟᱨᱴᱤ, ᱮᱢᱟᱞᱮ ᱠᱷᱚᱱᱟᱜ 450 ᱵᱷᱳᱴ ᱟᱹᱜᱩ ᱠᱟᱜᱼᱟ ᱩᱱᱤ᱾ ᱚᱱᱠᱟ ᱞᱮᱠᱟᱛᱮ ᱢᱚᱨᱚᱝ ᱠᱷᱚᱱᱟᱜ ᱜᱮ ᱡᱟᱦᱫᱟ ᱜᱟᱶᱯᱟᱞᱤᱠᱟ ᱣᱟᱨᱰ ᱱᱚᱢᱵᱚᱨ 2 ᱠᱷᱚᱱ ᱪᱮᱛᱚᱱ ᱥᱚᱨᱮᱱ, ᱱᱮᱯᱟᱞᱤ ᱠᱚᱝᱜᱨᱮᱥ ᱯᱟᱨᱴᱤ ᱠᱷᱚᱱ 511 ᱵᱷᱳᱴ ᱟᱹᱜᱩ ᱠᱟᱜᱼᱟ᱾ ᱡᱟᱦᱫᱟ ᱜᱟᱶᱯᱟᱞᱤᱠᱟ ᱣᱟᱨᱰ ᱱᱚᱢᱵᱚᱨ 2 ᱠᱷᱚᱱ ᱡᱤᱛᱚᱱ ᱦᱟᱸᱥᱫᱟ, ᱡᱚᱱᱛᱟ ᱥᱚᱢᱟᱡᱽᱵᱟᱫᱤ ᱯᱟᱨᱴᱤ ᱱᱮᱯᱟᱞ ᱠᱷᱚᱡ 738 ᱵᱷᱳᱴ ᱠᱟᱛᱮ ᱩᱱᱤ ᱡᱤᱛᱟᱹᱣ ᱠᱟᱱᱟ᱾ ᱩᱱᱤ ᱦᱚᱸ ᱡᱤᱛᱟᱹᱣ ᱦᱚᱲ, ᱡᱤᱛᱟᱹᱣ ᱜᱚᱢᱠᱮ ᱫᱚ ᱤᱧ ᱯᱟᱦᱴᱟ ᱠᱷᱚᱡ ᱟᱹᱰᱤ ᱜᱩᱱᱢᱟᱱ ᱥᱟᱨᱦᱟᱣ ᱥᱟᱶᱛᱮ ᱠᱚᱝᱜᱨᱟᱪᱩᱞᱮᱥᱚᱱ, ᱵᱟᱫᱷᱟᱭ ᱟᱨ ᱫᱷᱚᱱᱭᱚᱵᱟᱫ᱾ ᱚᱱᱠᱟ ᱞᱮᱠᱟᱛᱮ ᱡᱟᱦᱟᱫᱟ ᱜᱟᱶᱯᱟᱞᱤᱠᱟ ᱣᱟᱨᱰ ᱱᱚᱢᱵᱚᱨ 3 ᱠᱷᱚᱡ ᱥᱚᱱᱮᱞᱟᱞ ᱠᱤᱥᱠᱩ ᱵᱤᱠᱥᱤᱛ ᱥᱟᱡᱷᱟ ᱯᱟᱨᱴᱤ ᱠᱷᱚᱱᱟᱜ 47 ᱵᱷᱳᱴ ᱮ ᱧᱟᱢ ᱠᱟᱜᱼᱟ᱾ ᱢᱚᱨᱚᱝ ᱡᱟᱦᱟᱫᱟ ᱜᱟᱶᱯᱟᱞᱤᱠᱟ ᱣᱟᱨᱰ ᱱᱚᱢᱵᱚᱨ 4 ᱠᱷᱚᱡ ᱥᱤᱵ ᱱᱟᱨᱟᱭᱚᱱ ᱢᱩᱨᱢᱩ ᱱᱮᱯᱟᱞᱤ ᱠᱚᱝᱜᱨᱮᱥ ᱯᱟᱨᱴᱤ ᱠᱷᱚᱱ 990 ᱵᱷᱳᱴ ᱧᱟᱢ ᱠᱟᱛᱮ ᱩᱱᱤ ᱡᱤᱛᱟᱹᱣ ᱠᱟᱱᱟ᱾ ᱩᱱᱤ ᱡᱤᱛᱟᱹᱣ ᱜᱚᱢᱠᱮ ᱦᱚᱸ ᱤᱧ ᱯᱟᱦᱴᱟ ᱠᱷᱚᱡ ᱟᱹᱰᱤ ᱟᱹᱰᱤ ᱥᱟᱨᱦᱟᱣ, ᱜᱩᱱᱢᱟᱱ ᱥᱟᱨᱦᱟᱣ ᱥᱟᱶᱛᱮ ᱠᱚᱝᱜᱨᱟᱪᱩᱞᱮᱥᱚᱱ, ᱵᱟᱫᱷᱟᱭ᱾ ᱚᱱᱠᱟ ᱞᱮᱠᱟᱛᱮ ᱡᱟᱦᱟᱫᱟ ᱜᱟᱶᱯᱟᱞᱤᱠᱟ ᱣᱟᱨᱰ ᱱᱚᱢᱵᱚᱨ 5 ᱠᱷᱚᱡ ᱥᱟᱭᱞᱟ ᱴᱩᱰᱩ ᱱᱮᱯᱟᱞ ᱠᱚᱢᱭᱩᱱᱤᱥᱴ ᱯᱟᱨᱴᱤ ᱢᱟᱣᱵᱟᱫᱤ ᱠᱮᱱᱫᱨᱚ ᱠᱷᱚᱡ 275 ᱵᱷᱳᱴ ᱮ ᱧᱟᱢ ᱠᱟᱜᱼᱟ᱾ ᱢᱚᱨᱚᱝ ᱡᱟᱦᱟᱫᱟ ᱜᱟᱶᱯᱟᱞᱤᱠᱟ ᱣᱟᱨᱰ ᱱᱚᱢᱵᱚᱨ 5 ᱠᱷᱚᱡ ᱫᱟᱱᱤᱭᱮᱞ ᱠᱤᱥᱠᱩ ᱵᱤᱠᱥᱤᱛ ᱥᱟᱡᱷᱟ ᱯᱟᱨᱴᱤ ᱠᱷᱚᱡ 14 ᱵᱷᱳᱴ ᱮ ᱧᱟᱢ ᱠᱟᱜᱼᱟ᱾ ᱚᱱᱛᱮ ᱫᱚ ᱡᱷᱟᱯᱟ ᱫᱚ ᱵᱟᱝ, ᱢᱚᱨᱚᱝ ᱠᱷᱚᱱ, ᱢᱚᱨᱚᱝ ᱫᱷᱟᱢᱯᱟᱞ ᱛᱷᱟᱱ ᱜᱟᱶᱯᱟᱞᱤᱠᱟ ᱣᱟᱨᱰ ᱱᱚᱢᱵᱚᱨ 3 ᱠᱷᱚᱡ ᱡᱳᱱᱟ ᱢᱩᱨᱢᱩ ᱱᱮᱯᱟᱞᱤ ᱠᱚᱝᱜᱨᱮᱥ ᱠᱷᱚᱡ 513 ᱵᱷᱳᱴ ᱮ ᱧᱟᱢ ᱠᱟᱜᱼᱟ᱾ ᱢᱚᱨᱚᱝ ᱫᱷᱟᱢᱯᱟᱞ ᱛᱷᱟᱱ ᱜᱟᱶᱯᱟᱞᱤᱠᱟ ᱣᱟᱨᱰ ᱱᱚᱢᱵᱚᱨ 3 ᱠᱷᱚᱡ ᱡᱚᱦᱚᱱ ᱢᱩᱨᱢᱩ ᱡᱚᱱᱛᱟ ᱥᱚᱢᱟᱡᱽᱵᱟᱫᱤ ᱯᱟᱨᱴᱤ ᱠᱷᱚᱡ 577 ᱵᱷᱳᱴ ᱮ ᱧᱟᱢ ᱠᱟᱜᱼᱟ᱾ ᱫᱷᱟᱢᱯᱟᱞ ᱛᱷᱟᱱ ᱜᱟᱶᱯᱟᱞᱤᱠᱟ ᱣᱟᱨᱰ ᱱᱚᱢᱵᱚᱨ 6 ᱠᱷᱚᱡ ᱢᱟᱹᱡᱷᱤᱭᱟ ᱵᱮᱥᱨᱟ ᱡᱚᱱᱢᱚᱛ ᱯᱟᱨᱴᱤ ᱠᱷᱚᱱᱟᱜ 19 ᱵᱷᱳᱴ ᱮ ᱧᱟᱢ ᱠᱟᱜᱼᱟ᱾ ᱨᱟᱝᱜᱤᱞᱤ ᱱᱚᱜᱚᱨᱯᱟᱞᱤᱠᱟ ᱣᱟᱨᱰ ᱱᱚᱢᱵᱚᱨ 4 ᱠᱷᱚᱡ ᱵᱩᱫᱷᱩᱨᱟᱢ ᱢᱩᱨᱢᱩ ᱱᱮᱯᱟᱞᱤ ᱠᱚᱝᱜᱨᱮᱥ ᱯᱟᱨᱴᱤ ᱠᱷᱚᱡ 413 ᱵᱷᱳᱴ ᱮ ᱧᱟᱢ ᱠᱟᱜᱼᱟ᱾ ᱨᱟᱝᱜᱤᱞᱤ ᱱᱚᱜᱚᱨᱯᱟᱞᱤᱠᱟ ᱣᱟᱨᱰ ᱱᱚᱢᱵᱚᱨ 4 ᱠᱷᱚᱡ ᱵᱤᱥᱣᱚᱱᱟᱛᱷ ᱠᱤᱥᱠᱩ ᱡᱚᱱᱢᱚᱛ ᱯᱟᱨᱴᱤ ᱠᱷᱚᱱᱟᱜ 39 ᱵᱷᱳᱴ ᱮ ᱧᱟᱢ ᱠᱟᱜᱼᱟ᱾ ᱢᱚᱨᱚᱝ ᱠᱷᱚᱡ ᱥᱩᱱᱵᱚᱨᱥᱤ ᱱᱚᱜᱚᱨᱯᱟᱞᱤᱠᱟ ᱣᱟᱨᱰ ᱱᱚᱢᱵᱚᱨ 2 ᱠᱷᱚᱡ ᱞᱩᱠᱷᱤᱨᱟᱢ ᱦᱮᱢᱵᱨᱚᱢ ᱢᱚᱝᱜᱚᱞ ᱱᱮᱥᱱᱟᱞ ᱚᱨᱜᱟᱱᱟᱭᱡᱮᱥᱚᱱ ᱯᱟᱨᱴᱤ ᱠᱷᱚᱡ ᱥᱤᱢᱥᱟᱱᱰᱤ ᱪᱷᱟᱯ ᱠᱷᱚᱡ 40 ᱵᱷᱳᱴ ᱮ ᱧᱟᱢ ᱠᱟᱜᱼᱟ᱾ ᱥᱩᱱᱵᱚᱨᱥᱤ ᱱᱚᱜᱚᱨᱯᱟᱞᱤᱠᱟ ᱣᱟᱨᱰ ᱱᱚᱢᱵᱚᱨ 3 ᱠᱷᱚᱡ ᱨᱟᱢᱪᱚᱸᱫᱽᱨ ᱦᱟᱸᱥᱫᱟ ᱢᱚᱝᱜᱚᱞ ᱱᱮᱥᱱᱟᱞ ᱚᱨᱜᱟᱱᱟᱭᱡᱮᱥᱚᱱ ᱯᱟᱨᱴᱤ ᱠᱷᱚᱡ 63 ᱵᱷᱳᱴ ᱮ ᱧᱟᱢ ᱠᱟᱜᱼᱟ᱾ ᱢᱚᱨᱚᱝ ᱥᱩᱱᱵᱚᱨᱥᱤ ᱱᱚᱜᱚᱨᱯᱟᱞᱤᱠᱟ ᱣᱟᱨᱰ ᱱᱚᱢᱵᱚᱨ 7 ᱠᱷᱚᱡ ᱵᱚᱲᱠᱟ ᱢᱩᱨᱢᱩ ᱞᱳᱠᱛᱟᱱᱛᱨᱤᱠ ᱥᱚᱢᱟᱡᱽᱵᱟᱫᱤ ᱯᱟᱨᱴᱤ ᱱᱮᱯᱟᱞ ᱠᱷᱚᱡ ᱥᱟᱭᱠᱚᱞ ᱪᱷᱟᱯ ᱠᱷᱚᱡ 102 ᱵᱷᱳᱴ ᱮ ᱧᱟᱢ ᱠᱟᱜᱼᱟ᱾ ᱨᱚᱛᱣᱟ ᱢᱚᱦᱟᱱᱚᱜᱚᱨᱯᱟᱞᱤᱠᱟ ᱣᱟᱨᱰ ᱱᱚᱢᱵᱚᱨ 6 ᱠᱷᱚᱡ ᱠᱤᱥᱟᱱᱞᱟᱞ ᱦᱟᱸᱥᱫᱟ ᱱᱮᱯᱟᱞᱤ ᱠᱚᱝᱜᱨᱮᱥ ᱠᱷᱚᱡ 746 ᱵᱷᱳᱴ ᱮ ᱧᱟᱢ ᱠᱟᱜᱼᱟ᱾ ᱠᱟᱴᱷᱮᱨᱤ ᱜᱟᱶᱯᱟᱞᱤᱠᱟ ᱣᱟᱨᱰ ᱱᱚᱢᱵᱚᱨ 4 ᱠᱷᱚᱡ ᱞᱚᱞᱤᱛᱟ ᱠᱤᱥᱠᱩ ᱱᱮᱯᱟᱞᱤ ᱠᱚᱝᱜᱨᱮᱥ ᱠᱷᱚᱡ 582 ᱵᱷᱳᱴ ᱮ ᱧᱟᱢ ᱠᱟᱜᱼᱟ᱾ ᱠᱟᱴᱷᱮᱨᱤ ᱜᱟᱶᱯᱟᱞᱤᱠᱟ ᱣᱟᱨᱰ ᱱᱚᱢᱵᱚᱨ 6 ᱠᱷᱚᱡ ᱥᱩᱯᱷᱚᱞ ᱢᱟᱨᱰᱤ ᱡᱚᱱᱛᱟ ᱥᱚᱢᱟᱡᱽᱵᱟᱫᱤ ᱯᱟᱨᱴᱤ ᱱᱮᱯᱟᱞ ᱠᱷᱚᱱ 131 ᱵᱷᱳᱴ ᱮ ᱧᱟᱢ ᱠᱟᱜᱼᱟ᱾ ᱠᱟᱱᱮ ᱯᱩᱠᱷᱨᱤ ᱜᱟᱶᱯᱟᱞᱤᱠᱟ ᱣᱟᱨᱰ ᱱᱚᱢᱵᱚᱨ 1 ᱠᱷᱚᱡ ᱵᱤᱡᱚᱭ ᱠᱤᱥᱠᱩ ᱱᱮᱯᱟᱞᱤ ᱠᱚᱝᱜᱨᱮᱥ ᱠᱷᱚᱱ 831 ᱵᱷᱳᱴ ᱮ ᱧᱟᱢ ᱠᱟᱜᱼᱟ᱾ ᱱᱮᱯᱟᱞᱤ ᱠᱚᱝᱜᱨᱮᱥ ᱠᱷᱚᱱ ᱩᱱᱤ ᱫᱚᱭ ᱛᱟᱦᱮᱸ ᱠᱟᱱᱟ᱾ ᱢᱚᱨᱚᱝ ᱠᱟᱱᱮ ᱯᱩᱠᱷᱨᱤ ᱜᱟᱶᱯᱟᱞᱤᱠᱟ ᱣᱟᱨᱰ ᱱᱚᱢᱵᱚᱨ 1 ᱠᱷᱚᱡ ᱥᱩᱠᱞᱟ ᱠᱤᱥᱠᱩ ᱱᱮᱯᱟᱞ ᱠᱚᱢᱭᱩᱱᱤᱥᱴ ᱯᱟᱨᱴᱤ ᱮᱢᱟᱞᱮ ᱠᱷᱚᱱᱟᱜ 810 ᱵᱷᱳᱴ ᱮ ᱧᱟᱢ ᱠᱟᱜᱼᱟ᱾ ᱢᱚᱨᱚᱝ ᱠᱟᱱᱮ ᱯᱩᱠᱷᱨᱤ ᱜᱟᱶᱯᱟᱞᱤᱠᱟ ᱣᱟᱨᱰ ᱱᱚᱢᱵᱚᱨ 1 ᱠᱷᱚᱡ ᱛᱟᱞᱟ ᱴᱩᱰᱩ नेपाल कम्युनिस्ट पार्टी माओवादी केन्द्र ᱠᱷᱚᱡ 370 ᱵᱷᱳᱴ ᱧᱟᱢ ᱠᱟᱜᱼᱟ᱾ ᱛᱚ झापा ᱥᱮᱱ ᱦᱤᱡᱩᱜ ᱠᱟᱱᱟ, झापा ᱡᱤᱞᱟ ᱚᱱᱛᱚᱨᱜᱚᱛ ᱨᱮ ᱠᱚᱢᱚᱞ ᱜᱟᱶᱯᱟᱞᱤᱠᱟ ᱣᱟᱨᱰ ᱱᱚᱢᱵᱚᱨ 6 ᱠᱷᱚᱡ ᱥᱨᱤᱱᱟᱛᱷ ᱴᱩᱰᱩ ᱢᱚᱝᱜᱚᱞ ᱱᱮᱥᱱᱟᱞ ᱚᱨᱜᱟᱱᱟᱭᱡᱮᱥᱚᱱ ᱯᱟᱨᱴᱤ ᱠᱷᱚᱡ 15 ᱵᱷᱳᱴ ᱧᱟᱢ ᱠᱟᱜᱼᱟ᱾ ᱜᱚᱨᱚᱫᱟ ᱱᱚᱜᱚᱨᱯᱟᱞᱤᱠᱟ ᱣᱟᱨᱰ ᱱᱚᱢᱵᱚᱨ 7 ᱠᱷᱚᱡ ᱥᱚᱧᱡᱤᱛ ᱠᱩᱢᱟᱨ ᱢᱩᱨᱢᱩ ᱡᱚᱱᱢᱚᱛ ᱯᱟᱨᱴᱤ ᱠᱷᱚᱡ 101 ᱵᱷᱳᱴ ᱧᱟᱢ ᱠᱟᱜᱼᱟ᱾ ᱜᱚᱨᱚᱫᱟ ᱱᱚᱜᱚᱨᱯᱟᱞᱤᱠᱟ ᱣᱟᱨᱰ ᱱᱚᱢᱵᱚᱨ 9 ᱠᱷᱚᱡ ᱵᱤᱲᱠᱟ ᱦᱮᱢᱵᱨᱚᱢ ᱱᱮᱯᱟᱞᱤ ᱠᱚᱝᱜᱨᱮᱥ ᱯᱟᱨᱴᱤ ᱠᱷᱚᱡ 904 ᱵᱷᱳᱴ ᱧᱟᱢ ᱠᱟᱜᱼᱟ᱾ ᱜᱚᱣᱨᱤᱜᱚᱸᱡᱽ ᱜᱟᱶᱯᱟᱞᱤᱠᱟ ᱣᱟᱨᱰ ᱱᱚᱢᱵᱚᱨ 2 ᱠᱷᱚᱡ ᱥᱩᱱᱤᱞ ᱴᱩᱰᱩ ᱱᱮᱯᱟᱞ ᱠᱚᱢᱭᱩᱱᱤᱥᱴ ᱯᱟᱨᱴᱤ ᱠᱷᱚᱡ 661 ᱵᱷᱳᱴ ᱧᱟᱢ ᱠᱟᱜᱼᱟ᱾ ᱡᱷᱟᱯᱟ ᱡᱤᱞᱟ ᱜᱚᱣᱨᱤᱜᱚᱸᱡᱽ ᱜᱟᱶᱯᱟᱞᱤᱠᱟ ᱠᱷᱚᱡ 6 ᱱᱚᱢᱵᱚᱨ ᱣᱟᱨᱰ ᱠᱷᱚᱡ ᱫᱳᱫ ᱥᱚᱨᱮᱱ ᱨᱟᱥᱴᱨᱤᱭᱚ ᱯᱨᱚᱡᱟᱛᱚᱱᱛᱨᱚ ᱯᱟᱨᱴᱤ ᱱᱟᱭᱟᱞ ᱪᱟᱯ ᱠᱷᱚᱡ 616 ᱵᱷᱳᱴ ᱧᱟᱢ ᱠᱟᱜᱼᱟ᱾ ᱡᱷᱟᱯᱟ ᱡᱤᱞᱟ ᱚᱱᱛᱚᱨᱜᱚᱛ ᱡᱷᱟᱯᱟ ᱜᱟᱶᱯᱟᱞᱤᱠᱟ ᱣᱟᱨᱰ ᱱᱚᱢᱵᱚᱨ 2 ᱠᱷᱚᱡ ᱯᱟᱴᱣᱟᱨᱤ ᱦᱟᱸᱥᱫᱟ ᱱᱮᱯᱟᱞ ᱠᱚᱢᱭᱩᱱᱤᱥᱴ ᱯᱟᱨᱴᱤ ᱮᱢᱟᱞᱮ ᱠᱷᱚᱡ 738 ᱵᱷᱳᱴ ᱧᱟᱢ ᱠᱟᱜᱼᱟ᱾ ᱡᱷᱟᱯᱟ ᱜᱟᱶᱯᱟᱞᱤᱠᱟ ᱣᱟᱨᱰ ᱱᱚᱢᱵᱚᱨ 3 ᱠᱷᱚᱡ ᱛᱟᱞᱞᱩ ᱦᱮᱢᱵᱨᱚᱢ ᱨᱟᱥᱴᱨᱤᱭᱚ ᱯᱨᱚᱡᱟᱛᱚᱱᱛᱨᱚ ᱯᱟᱨᱴᱤ ᱠᱷᱚᱡ 24 ᱵᱷᱳᱴ ᱧᱟᱢ ᱠᱟᱜᱼᱟ᱾ ᱡᱷᱟᱯᱟ ᱜᱟᱶᱯᱟᱞᱤᱠᱟ ᱣᱟᱨᱰ ᱱᱚᱢᱵᱚᱨ 3 ᱠᱷᱚᱡ ᱥᱚᱯᱷᱚᱞ ᱢᱟᱨᱰᱤ ᱡᱚᱱᱢᱚᱛ ᱯᱟᱨᱴᱤ ᱠᱷᱚᱡ 55 ᱵᱷᱳᱴ ᱧᱟᱢ ᱠᱟᱜᱼᱟ᱾ ᱡᱷᱟᱯᱟ ᱜᱟᱶᱯᱟᱞᱤᱠᱟ ᱣᱟᱨᱰ ᱱᱚᱢᱵᱚᱨ 4 ᱠᱷᱚᱡ ᱥᱩᱱᱫᱚᱨ ᱵᱮᱥᱨᱟ ᱱᱮᱯᱟᱞᱤ ᱠᱚᱝᱜᱨᱮᱥ ᱠᱷᱚᱱᱟᱜ 558 ᱵᱷᱳᱴ ᱧᱟᱢ ᱠᱟᱜᱼᱟ᱾ ᱡᱷᱟᱯᱟ ᱜᱟᱶᱯᱟᱞᱤᱠᱟ ᱣᱟᱨᱰ ᱱᱚᱢᱵᱚᱨ 5 ᱠᱷᱚᱡ ᱥᱳᱢᱞᱟᱞ ᱵᱟᱥᱠᱮ ᱡᱚᱱᱢᱚᱛ ᱯᱟᱨᱴᱤ ᱠᱷᱚᱡ 89 ᱵᱷᱳᱴ ᱧᱟᱢ ᱠᱟᱜᱼᱟ᱾ ᱡᱷᱟᱯᱟ ᱜᱟᱶᱯᱟᱞᱤᱠᱟ ᱣᱟᱨᱰ ᱱᱚᱢᱵᱚᱨ 6 ᱠᱷᱚᱡ ᱨᱮᱥᱠᱟ ᱴᱩᱰᱩ ᱱᱮᱯᱟᱞ ᱠᱚᱝᱜᱨᱮᱥ ᱯᱟᱨᱴᱤ ᱠᱷᱚᱡ 626 ᱵᱷᱳᱴ ᱧᱟᱢ ᱠᱟᱜᱼᱟ᱾ ᱡᱷᱟᱯᱟ ᱜᱟᱶᱯᱟᱞᱤᱠᱟ ᱣᱟᱨᱰ ᱱᱚᱢᱵᱚᱨ 6 ᱠᱷᱚᱡ ᱥᱳᱱᱤ ᱦᱮᱢᱵᱨᱚᱢ ᱱᱮᱯᱟᱞ ᱠᱚᱢᱭᱩᱱᱤᱥᱴ ᱯᱟᱨᱴᱤ ᱢᱟᱣᱵᱟᱫᱤ ᱠᱮᱱᱫᱨᱚ ᱠᱷᱚᱡ 196 ᱵᱷᱳᱴ ᱧᱟᱢ ᱠᱟᱜᱼᱟ᱾ ᱡᱷᱟᱯᱟ ᱜᱟᱶᱯᱟᱞᱤᱠᱟ ᱣᱟᱨᱰ ᱱᱚᱢᱵᱚᱨ 7 ᱠᱷᱚᱡ ᱨᱟᱡᱩ ᱢᱟᱨᱰᱤ ᱱᱮᱯᱟᱞ ᱠᱚᱢᱭᱩᱱᱤᱥᱴ ᱯᱟᱨᱴᱤ ᱢᱟᱣᱵᱟᱫᱤ ᱠᱮᱱᱫᱨᱚ ᱠᱷᱚᱡ 257 ᱵᱷᱳᱴ ᱧᱟᱢ ᱠᱟᱜᱼᱟ᱾ ᱵᱟᱨᱟᱫᱟᱥᱤ ᱜᱟᱶᱯᱟᱞᱤᱠᱟ ᱣᱟᱨᱰ ᱱᱚᱢᱵᱚᱨ 1 ᱠᱷᱚᱱ ᱢᱟᱛᱞᱟ ᱢᱩᱨᱢᱩ ᱱᱮᱯᱟᱞ ᱠᱚᱢᱭᱩᱱᱤᱥᱴ ᱯᱟᱨᱴᱤ ᱢᱟᱣᱵᱟᱫᱤ ᱠᱮᱱᱫᱨᱚ ᱠᱷᱚᱡ 305 ᱵᱷᱳᱴ ᱧᱟᱢ ᱠᱟᱜᱼᱟ᱾ ᱵᱟᱨᱟᱫᱟᱥᱤ ᱜᱟᱶᱯᱟᱞᱤᱠᱟ ᱣᱟᱨᱰ ᱱᱚᱢᱵᱚᱨ 1 ᱠᱷᱚᱡ ᱢᱟᱦᱟᱞ ᱢᱟᱨᱰᱤ ᱡᱚᱱᱛᱟ ᱥᱚᱢᱟᱡᱽᱵᱟᱫᱤ ᱯᱟᱨᱴᱤ ᱱᱮᱯᱟᱞ ᱠᱷᱚᱡ 23 ᱵᱷᱳᱴ ᱧᱟᱢ ᱠᱟᱜᱼᱟ᱾ ᱵᱟᱨᱟᱫᱟᱥᱤ ᱜᱟᱶᱯᱟᱞᱤᱠᱟ ᱣᱟᱨᱰ ᱱᱚᱢᱵᱚᱨ 1 ᱠᱷᱚᱡ ᱨᱚᱥᱤᱠ ᱢᱩᱨᱢᱩ ᱨᱟᱥᱴᱨᱤᱭᱚ ᱯᱨᱚᱡᱟᱛᱚᱱᱛᱨᱚ ᱯᱟᱨᱴᱤ ᱱᱟᱦᱮᱞ ᱪᱷᱟᱯ ᱠᱷᱚᱡ 258 ᱵᱷᱳᱴ ᱧᱟᱢ ᱠᱟᱜᱼᱟ᱾ ᱵᱟᱨᱟᱫᱟᱥᱤ ᱜᱟᱶᱯᱟᱞᱤᱠᱟ ᱣᱟᱨᱰ ᱱᱚᱢᱵᱚᱨ 2 ᱠᱷᱚᱡ ᱥᱩᱠᱩᱞ ᱢᱩᱨᱢᱩ ᱨᱟᱥᱴᱨᱤᱭᱚ ᱯᱨᱚᱡᱟᱛᱚᱱᱛᱨᱚ ᱯᱟᱨᱴᱤ ᱠᱷᱚᱡ 439 ᱵᱷᱳᱴ ᱧᱟᱢ ᱠᱟᱜᱼᱟ᱾ ᱵᱟᱨᱟᱫᱟᱥᱤ ᱜᱟᱶᱯᱟᱞᱤᱠᱟ ᱣᱟᱨᱰ ᱱᱚᱢᱵᱚᱨ 6 ᱠᱷᱚᱡ ᱛᱟᱞᱟ ᱢᱩᱨᱢᱩ ᱱᱮᱯᱟᱞ ᱠᱚᱢᱭᱩᱱᱤᱥᱴ ᱯᱟᱨᱴᱤ ᱮᱠᱤᱠᱨᱤᱛ ᱥᱚᱢᱟᱡᱽᱵᱟᱫᱤ ᱠᱷᱚᱡ ᱠᱚᱞᱚᱢ ᱪᱷᱟᱯ ᱠᱷᱚᱡ 18 ᱵᱷᱳᱴ ᱧᱟᱢ ᱠᱟᱜᱼᱟ᱾ ᱡᱷᱟᱯᱟ ᱡᱤᱞᱟ ᱚᱱᱛᱚᱨᱜᱚᱛ ᱠᱟᱱᱠᱟᱭ ᱱᱚᱜᱚᱨᱯᱟᱞᱤᱠᱟ ᱣᱟᱨᱰ ᱱᱚᱢᱵᱚᱨ 6 ᱠᱷᱚᱡ ᱥᱚᱱᱛᱳᱥ ᱥᱚᱨᱮᱱ ᱱᱮᱯᱟᱞ ᱠᱚᱢᱭᱩᱱᱤᱥᱴ ᱯᱟᱨᱴᱤ ᱮᱢᱟᱞᱮ ᱠᱷᱚᱡ 588 ᱵᱷᱳᱴ ᱠᱟᱛᱮ ᱡᱤᱛᱟᱹᱣ ᱠᱟᱱᱟ᱾ ᱩᱱᱤ ᱡᱤᱛᱟᱹᱣ ᱠᱮᱱᱰᱤᱰᱮᱴ, ᱩᱱᱤ ᱜᱚᱢᱠᱮ ᱫᱚ ᱤᱧ ᱯᱟᱦᱴᱟ ᱠᱷᱚᱡ ᱟᱹᱰᱤ ᱥᱟᱨᱦᱟᱣ ᱜᱩᱱᱢᱟᱱ ᱥᱟᱶᱛᱮ ᱫᱷᱚᱱᱭᱚᱵᱟᱫ, ᱠᱚᱝᱜᱨᱟᱪᱩᱞᱮᱥᱚᱱ, ᱵᱟᱫᱷᱟᱭ᱾ ᱚᱱᱠᱟ ᱞᱮᱠᱟ ᱡᱷᱟᱯᱟ ᱠᱟᱱᱠᱟᱭ ᱱᱚᱜᱚᱨᱯᱟᱞᱤᱠᱟ, ᱠᱟᱱᱠᱟᱭ ᱱᱚᱜᱚᱨᱯᱟᱞᱤᱠᱟ ᱣᱟᱨᱰ ᱱᱚᱢᱵᱚᱨ 7 ᱠᱷᱚᱡ ᱵᱷᱚᱜᱚᱱ ᱴᱩᱰᱩ ᱱᱮᱯᱟᱞ ᱠᱚᱝᱜᱨᱮᱥ ᱯᱟᱨᱴᱤ ᱠᱷᱚᱡ 687 ᱵᱷᱳᱴ ᱧᱟᱢ ᱠᱟᱛᱮ ᱩᱱᱤ ᱡᱤᱛᱟᱹᱣ ᱠᱟᱱᱟ᱾ ᱩᱱᱤ ᱦᱚᱸ ᱡᱤᱛᱟᱹᱣ ᱜᱚᱢᱠᱮ ᱤᱧ ᱯᱟᱦᱴᱟ ᱠᱷᱚᱡ ᱟᱹᱰᱤ ᱟᱹᱰᱤ ᱜᱩᱱᱢᱟᱱ ᱥᱟᱨᱦᱟᱣ कङ्ग्राचुलेसन, बधाई। झापा जिल्ला कन्काई नगरपालिका वार्ड नम्बर 8 का राम हर्स्ता नेपाली कांग्रेस खोय 821 भोटे न्यामका। झापा जिल्ला बिर्तामोड नगरपालिका वार्ड नम्बर 3 का सुनिल सोरेन जनता समाजवादी पार्टी नेपाल खोन 102 भोटे न्यामका। बिर्तामोड नगरपालिका वार्ड नम्बर 7 का समीर टुडू स्वतन्त्र पार्टी धाराछाप खोय 67 भोटे न्यामका। हल्दीबारी नगरपालिका, सरी, हल्दीबारी गाउँपालिका वार्ड नम्बर 4 खोन साहेब सोरेन नेपाल कम्युनिस्ट पार्टी माओवादी केन्द्र खोय 97 भोटे न्यामका। झापा जिल्ला कचन केवल गाउँपालिका वार्ड नम्बर 3 खोय चुन्डे बेसरा नेपाल कम्युनिस्ट पार्टी माओवादी केन्द्र खोय 104 भोटे न्यामका। भद्रपुर नगरपालिका वार्ड नम्बर 9 खोय किरण मुर्मू राष्ट्रिय जनमुक्ति पार्टी वडा छाप खोय 30 भोटे न्यामका। मेची नगरपालिका वार्ड नम्बर 15 खोय गणेश सोरेन नेपाल कम्युनिस्ट पार्टी एकीकृत समाजवादी खोय कलम छाप खोय 65 भोटे न्यामका। नुको दुको हिना खुल्ला सदस्य रूप तेकु लड़ाई कान जमा जमी झापा मरो मिलो कते 48 जना। नेपाल रे जम्मा ᱟᱛᱮ ᱦᱚᱲ ᱦᱚᱯᱚᱱ ᱥᱟᱱᱛᱟᱞ ᱵᱚᱭᱦᱟ ᱫᱚ ᱡᱷᱟᱯᱟ ᱢᱚᱨᱚᱱ ᱥᱩᱱᱥᱟᱹᱨ ᱨᱮᱜᱮ ᱢᱮᱱᱟᱜ ᱠᱚᱣᱟ᱾ ᱚᱱᱟ ᱢᱩᱫᱽ ᱨᱮᱦᱚᱸ ᱵᱤᱥᱮᱥ ᱠᱟᱨᱛᱮ ᱦᱚᱲ ᱦᱚᱯᱚᱱᱟᱜ ᱩᱢᱮᱫᱵᱟᱨᱤ ᱫᱚ ᱥᱩᱱᱥᱟᱹᱨᱤ ᱡᱮᱞᱟ ᱠᱷᱚᱡ ᱫᱚ ᱥᱩᱱᱭᱚ ᱜᱮ ᱛᱟᱦᱮᱱᱟ, ᱢᱤᱫ ᱦᱚᱲ ᱵᱟᱠᱚ ᱮᱢ ᱠᱟᱜᱼᱟ᱾ ᱟᱨ ᱡᱷᱟᱯᱟ ᱢᱚᱨᱚᱝ ᱠᱷᱚᱡ ᱜᱮ ᱩᱢᱮᱫᱵᱟᱨ ᱠᱚ ᱮᱢ ᱠᱟᱜᱼᱟ᱾ ᱟᱫᱚ ᱤᱧ ᱦᱚᱸ ᱱᱤᱛᱚᱜ ᱫᱚ ᱥᱛᱷᱟᱱᱤᱭᱚ ᱛᱚᱦ ᱨᱮ ᱱᱤᱨᱵᱟᱪᱚᱱ ᱨᱮ ᱵᱤᱥᱮᱥ ᱠᱟᱨᱛᱮ ᱥᱟᱱᱛᱟᱞ ᱣᱟᱲᱟ ᱚᱫᱽᱫᱷᱚᱠᱥ ᱩᱢᱮᱫᱵᱟᱨ ᱚᱠᱚᱭ ᱠᱚ ᱛᱟᱦᱮᱸ ᱠᱟᱱᱟ, ᱩᱱᱠᱩᱣᱟᱜ ᱵᱤᱵᱚᱨᱚᱱ ᱞᱟᱹᱭᱛᱮ ᱛᱤᱱ ᱛᱤᱱ ᱵᱷᱳᱴ ᱠᱚ ᱧᱟᱢ ᱠᱟᱜᱼᱟ, ᱚᱠᱚᱭ ᱠᱚ ᱡᱤᱛᱟᱹᱣ ᱠᱟᱱᱟ, ᱩᱱᱠᱩᱣᱟᱜ ᱵᱤᱵᱚᱨᱚᱱ ᱞᱟᱹᱭᱛᱮ ᱥᱮᱴᱮᱨ ᱠᱟᱱᱟ᱾ ᱟᱨᱦᱚᱸ ᱮᱦᱚᱵ ᱫᱚᱧ ᱢᱚᱨᱚᱝ ᱠᱷᱚᱱᱟᱜ ᱜᱮ, ᱡᱟᱦᱟᱫᱟ ᱜᱟᱶᱯᱟᱞᱤᱠᱟ ᱣᱟᱨᱰ ᱱᱚᱢᱵᱚᱨ 2 ᱠᱷᱚᱡ ᱥᱩᱨᱮᱥ ᱦᱮᱢᱵᱨᱚᱢ, ᱱᱮᱯᱟᱞ ᱠᱚᱢᱭᱩᱱᱤᱥᱴ ᱯᱟᱨᱴᱤ ᱢᱟᱣᱵᱟᱫᱤ ᱠᱮᱱᱫᱨᱚ ᱠᱷᱚᱡ 683 ᱵᱷᱳᱴ ᱮ ᱧᱟᱢ ᱠᱟᱜᱼᱟ᱾ ᱚᱱᱠᱟ ᱞᱮᱠᱟᱛᱮ ᱢᱚᱨᱚᱝ ᱠᱷᱚᱱᱟᱜ ᱜᱮ ᱡᱟᱦᱟᱫᱟ ᱜᱟᱶᱯᱟᱞᱤᱠᱟ ᱣᱟᱨᱰ ᱱᱚᱢᱵᱚᱨ 2 ᱠᱷᱚᱡ ᱥᱩᱠᱫᱮᱵ ᱦᱮᱢᱵᱨᱚᱢ ᱡᱚᱱᱢᱚᱛ ᱯᱟᱨᱴᱤ ᱠᱷᱚᱱ 113 ᱵᱷᱳᱴ ᱮ ᱧᱟᱢ ᱠᱟᱜᱼᱟ᱾ ᱚᱱᱠᱟ ᱞᱮᱠᱟᱛᱮ ᱢᱚᱨᱚᱝ ᱡᱟᱦᱟᱫᱟ ᱜᱟᱶᱯᱟᱞᱤᱠᱟ ᱣᱟᱨᱰ ᱱᱚᱢᱵᱚᱨ 5 ᱠᱷᱚᱡ ᱢᱩᱱᱥᱤ ᱢᱩᱨᱢᱩ ᱱᱮᱯᱟᱞᱤ ᱠᱚᱝᱜᱨᱮᱥ ᱠᱷᱚᱡ 1021 ᱵᱷᱳᱴ ᱧᱟᱢ ᱠᱟᱛᱮ ᱩᱱᱤ ᱡᱤᱛᱟᱹᱣ ᱠᱟᱱᱟ᱾ ᱱᱩᱭ ᱜᱚᱢᱠᱮ ᱫᱚ ᱤᱧ ᱯᱟᱦᱴᱟ ᱠᱷᱚᱱ ᱟᱹᱰᱤ ᱟᱹᱰᱤ ᱜᱩᱱᱢᱟᱱ ᱥᱟᱨᱦᱟᱣ ᱥᱟᱶ ᱥᱟᱶᱛᱮ ᱠᱚᱝᱜᱨᱟᱪᱩᱞᱮᱥᱚᱱ, ᱵᱟᱫᱷᱟᱭ ᱦᱚᱸᱧ ᱮᱢᱟᱭ ᱠᱟᱱᱟ᱾ ᱚᱱᱠᱟ ᱞᱮᱠᱟᱛᱮ ᱡᱟᱦᱟᱫᱟ ᱜᱟᱶᱯᱟᱞᱤᱠᱟ ᱣᱟᱨᱰ ᱱᱚᱢᱵᱚᱨ 7 ᱠᱷᱚᱡ ᱫᱩᱣᱟᱹᱭ ᱦᱮᱢᱵᱨᱚᱢ ᱱᱮᱯᱟᱞ ᱠᱚᱢᱭᱩᱱᱤᱥᱴ ᱯᱟᱨᱴᱤ ᱮᱢᱟᱞᱮ ᱠᱷᱚᱡ 183 ᱵᱷᱳᱴ ᱮ ᱧᱟᱢ ᱠᱟᱜᱼᱟ᱾ मरङ झादा गाउँपालिका वार्ड नम्बर 7 ᱠᱷᱚᱱ ᱵᱷᱚᱜᱽᱣᱟᱱ ᱢᱟᱨᱰᱤ ᱱᱮᱯᱟᱞᱤ ᱠᱚᱝᱜᱨᱮᱥ ᱠᱷᱚᱱᱟᱜ 959 ᱵᱷᱳᱴ ᱧᱟᱢ ᱠᱟᱛᱮ ᱩᱱᱤ ᱦᱚᱸᱭ ᱡᱤᱛᱟᱹᱣ ᱠᱟᱱᱟ᱾ ᱱᱩᱭ ᱜᱚᱢᱠᱮ ᱦᱚᱸ ᱤᱧ ᱯᱟᱦᱴᱟ ᱠᱷᱚᱱ ᱟᱹᱰᱤ ᱟᱹᱰᱤ ᱜᱩᱱᱢᱟᱱ ᱥᱟᱨᱦᱟᱣ ᱥᱟᱶᱛᱮ ᱠᱚᱝᱜᱨᱟᱪᱩᱞᱮᱥᱚᱱ ᱵᱟᱫᱟᱭ᱾ ᱢᱚᱨᱚᱝ ᱡᱟᱦᱟᱫᱟ ᱜᱟᱶᱯᱟᱞᱤᱠᱟ ᱣᱟᱨᱰ ᱱᱚᱢᱵᱚᱨ 7 ᱠᱷᱚᱱ ᱫᱷᱟᱱᱤ ᱢᱩᱨᱢᱩ ᱵᱤᱵᱮᱠᱥᱤᱞ ᱥᱟᱡᱟ ᱯᱟᱨᱴᱤ ᱠᱷᱚᱱᱟᱜ ᱢᱤᱫᱴᱮᱡ ᱢᱚᱛ ᱵᱟᱭ ᱧᱟᱢ ᱞᱮᱫᱟ, ᱥᱟᱭᱮᱫ ᱟᱡ ᱦᱚᱸ ᱵᱟᱭ ᱮᱢ ᱞᱮᱫᱟ ᱡᱟᱹᱱᱤᱡ ᱟᱭᱟᱜ ᱞᱟᱹᱜᱤᱫ ᱟᱭᱟᱜ ᱵᱷᱳᱴ, ᱯᱟᱥᱮᱡ ᱩᱱᱤ ᱫᱚ ᱰᱨᱚᱯ ᱠᱟᱜ ᱛᱟᱦᱮᱱᱟ ᱡᱟᱹᱱᱤᱡ, ᱚᱱᱟ ᱛᱮᱦᱚᱸ ᱯᱟᱥᱮᱡ ᱵᱟᱭ ᱮᱢ ᱠᱟᱜᱼᱟ ᱚᱱᱟᱛᱮ᱾ ᱢᱚᱨᱚᱝ ᱡᱟᱦᱟᱫᱟ ᱜᱟᱶᱯᱟᱞᱤᱠᱟ ᱣᱟᱨᱰ ᱱᱚᱢᱵᱚᱨ 7 ᱠᱷᱚᱱ ᱨᱟᱡᱮᱥ ᱠᱩᱢᱟᱨ ᱦᱮᱢᱵᱨᱚᱢ ᱥᱚᱛᱚᱱᱛᱨᱚ ᱩᱢᱮᱫᱣᱟᱨ ᱨᱮ ᱩᱱᱤ ᱮᱢ ᱠᱟᱜ ᱛᱟᱦᱮᱱᱟ᱾ ᱡᱮᱵᱨᱟ ᱪᱷᱟᱯ, ᱚᱠᱟ ᱫᱚ ᱜᱷᱚᱲᱟ ᱢᱮᱱᱛᱮ, ᱜᱷᱚᱲᱟ ᱪᱷᱟᱯ ᱮ ᱧᱟᱢ ᱠᱟᱜ ᱛᱟᱦᱮᱱᱟ, ᱥᱟᱛᱚᱢ ᱪᱷᱟᱯ ᱢᱮᱱᱛᱮ 54 ᱵᱷᱳᱴ ᱮ ᱧᱟᱢ ᱠᱟᱜᱼᱟ ᱡᱟᱢᱟ ᱩᱱᱤ ᱫᱚ᱾ ᱱᱤᱛᱚᱜ ᱫᱚ ᱢᱚᱨᱚᱝ ᱠᱷᱚᱱ ᱨᱟᱝᱜᱤᱞ ᱱᱚᱜᱚᱨ ᱯᱟᱞᱤᱠᱟ ᱣᱟᱨᱰ ᱱᱚᱢᱵᱚᱨ 2 ᱠᱷᱚᱱ ᱨᱩᱯᱟᱹᱭ ᱢᱟᱨᱰᱤ ᱨᱟᱥᱴᱨᱤᱭᱚ ᱯᱨᱚᱡᱟᱛᱚᱱᱛᱨᱚ ᱯᱟᱨᱴᱤ ᱱᱟᱦᱮᱞ ᱪᱷᱟᱯ ᱠᱷᱚᱱ 56 ᱵᱷᱳᱴ ᱮ ᱧᱟᱢ ᱠᱟᱜᱼᱟ᱾ ᱚᱱᱠᱟ ᱞᱮᱠᱟᱛᱮ ᱨᱟᱝᱜᱤᱞᱤ ᱱᱚᱜᱚᱨ ᱯᱟᱞᱤᱠᱟ ᱣᱟᱨᱰ ᱱᱚᱢᱵᱚᱨ 2 ᱠᱷᱚᱱ ᱥᱭᱟᱢᱞᱟᱞ ᱵᱟᱥᱠᱮ ᱡᱚᱱᱢᱚᱛ ᱯᱟᱨᱴᱤ ᱠᱷᱚᱱᱟᱜ ᱡᱟᱢᱟ 18 ᱵᱷᱳᱴ ᱮ ᱧᱟᱢ ᱠᱟᱜᱼᱟ᱾ ᱢᱚᱨᱚᱝ ᱥᱩᱱᱫᱚᱨᱵᱚᱨᱥᱤ ᱱᱚᱜᱚᱨ ᱯᱟᱞᱤᱠᱟ ᱣᱟᱨᱰ ᱱᱚᱢᱵᱚᱨ 1 ᱠᱷᱚᱱ ᱫᱮᱵ ᱦᱮᱢᱵᱨᱚᱢ ᱡᱚᱱᱛᱟ ᱥᱚᱢᱟᱡᱽᱵᱟᱫᱤ ᱯᱟᱨᱴᱤ ᱱᱮᱯᱟᱞ ᱠᱷᱚᱱ ᱡᱟᱢᱟ 43 ᱵᱷᱳᱴ ᱮ ᱧᱟᱢ ᱠᱟᱜᱼᱟ᱾ ᱢᱚᱨᱚᱝ ᱨᱚᱛᱚᱣᱟᱭ ᱱᱚᱜᱚᱨ ᱯᱟᱞᱤᱠᱟ ᱣᱟᱨᱰ ᱱᱚᱢᱵᱚᱨ 1 ᱠᱷᱚᱱ ᱥᱩᱢᱚᱱ ᱦᱮᱢᱵᱨᱚᱢ ᱡᱚᱱᱢᱚᱛ ᱯᱟᱨᱴᱤ ᱠᱷᱚᱱᱟᱜ ᱡᱟᱢᱟ 58 ᱵᱷᱳᱴ ᱮ ᱧᱟᱢ ᱠᱟᱜᱼᱟ᱾ ᱢᱚᱨᱚᱝ ᱯᱟᱛᱷᱨᱤ ᱥᱚᱱᱤᱪᱟᱨᱤ ᱱᱚᱜᱚᱨ ᱯᱟᱞᱤᱠᱟ ᱣᱟᱨᱰ ᱱᱚᱢᱵᱚᱨ 5 ᱠᱷᱚᱱ ᱥᱟᱢ ᱦᱟᱸᱥᱫᱟ ᱢᱚᱝᱜᱚᱞ ᱱᱮᱥᱱᱟᱞ ᱚᱨᱜᱟᱱᱟᱭᱡᱮᱥᱚᱱ ᱯᱟᱨᱴᱤ ᱠᱷᱚᱱ ᱥᱤᱢ ᱥᱟᱺᱰᱤ ᱪᱷᱟᱯ ᱠᱷᱚᱱ ᱡᱟᱢᱟ 7 ᱵᱷᱳᱴ ᱮ ᱧᱟᱢ ᱠᱟᱜᱼᱟ᱾ ᱚᱱᱛᱮ ᱫᱚ ᱦᱤᱡᱩᱜ ᱠᱟᱱᱟ ᱡᱷᱟᱯᱟ ᱡᱤᱞᱟ ᱥᱮ, ᱡᱷᱟᱯᱟ ᱡᱤᱞᱟ ᱚᱱᱛᱚᱨᱜᱚᱛ ᱨᱮ ᱠᱟᱢᱟᱞ ᱜᱟᱶᱯᱟᱞᱤᱠᱟ ᱣᱟᱨᱰ ᱱᱚᱢᱵᱚᱨ 1 ᱠᱷᱚᱱ ᱨᱤᱛᱮᱥ ᱴᱩᱰᱩ ᱡᱚᱱᱢᱚᱛ ᱯᱟᱨᱴᱤ ᱠᱷᱚᱱ ᱡᱟᱢᱟ 37 ᱵᱷᱳᱴ ᱮ ᱧᱟᱢ ᱠᱟᱜᱼᱟ᱾ ᱡᱷᱟᱯᱟ ᱡᱤᱞᱟ ᱜᱚᱣᱨᱤᱜᱚᱸᱡᱽ ᱱᱚᱜᱚᱨ, ᱥᱚᱨᱤ, ᱜᱚᱣᱨᱤᱜᱚᱸᱡᱽ ᱜᱟᱶᱯᱟᱞᱤᱠᱟ ᱣᱟᱨᱰ ᱱᱚᱢᱵᱚᱨ 2 ᱠᱷᱚᱱ ᱪᱷᱚᱴ ᱪᱚᱲᱮ ᱨᱟᱥᱴᱨᱤᱭᱚ ᱯᱨᱚᱡᱟᱛᱚᱱᱛᱨᱚ ᱯᱟᱨᱴᱤ ᱱᱟᱦᱮᱞ ᱪᱷᱟᱯ ᱠᱷᱚᱱ 158 ᱵᱷᱳᱴ ᱮ ᱧᱟᱢ ᱠᱟᱜᱼᱟ᱾ ᱡᱷᱟᱯᱟ ᱡᱤᱞᱟ ᱜᱚᱣᱨᱤᱜᱚᱸᱡᱽ ᱜᱟᱶᱯᱟᱞᱤᱠᱟ ᱣᱟᱨᱰ ᱱᱚᱢᱵᱚᱨ 2 ᱠᱷᱚᱱ ᱦᱚᱯᱱᱟ ᱢᱟᱨᱰᱤ ᱡᱚᱱᱢᱚᱛ ᱯᱟᱨᱴᱤ ᱠᱷᱚᱱ ᱡᱟᱢᱟ 53 ᱵᱷᱳᱴ ᱮ ᱧᱟᱢ ᱠᱟᱜᱼᱟ᱾ ᱡᱷᱟᱯᱟ ᱡᱤᱞᱟ ᱡᱷᱟᱯᱟ ᱜᱟᱶᱯᱟᱞᱤᱠᱟ ᱣᱟᱨᱰ ᱱᱚᱢᱵᱚᱨ 3 ᱠᱷᱚᱱ ᱨᱟᱢ ᱦᱟᱸᱥᱫᱟ ᱡᱚᱱᱢᱚᱛ ᱯᱟᱨᱴᱤ ᱠᱷᱚᱱ ᱡᱟᱢᱟ 6 ᱵᱷᱳᱴ ᱮ ᱧᱟᱢ ᱠᱟᱜᱼᱟ᱾ ᱡᱷᱟᱯᱟ ᱜᱟᱶᱯᱟᱞᱤᱠᱟ ᱣᱟᱨᱰ ᱱᱚᱢᱵᱚᱨ 4 ᱠᱷᱚᱱ ᱢᱚᱱᱰᱚᱞ ᱢᱟᱨᱰᱤ ᱱᱮᱯᱟᱞ ᱠᱚᱢᱭᱩᱱᱤᱥᱴ ᱯᱟᱨᱴᱤ ᱢᱟᱣᱵᱟᱫᱤ ᱠᱮᱱᱫᱨᱚ ᱠᱷᱚᱱ 104 ᱵᱷᱳᱴ ᱮ ᱧᱟᱢ ᱠᱟᱜᱼᱟ᱾ ᱟᱨ ᱚᱱᱠᱟ ᱞᱮᱠᱟᱛᱮ ᱡᱷᱟᱯᱟ ᱜᱟᱶᱯᱟᱞᱤᱠᱟ ᱣᱟᱨᱰ ᱱᱚᱢᱵᱚᱨ 7 ᱠᱷᱚᱱ ᱫᱮᱣᱟᱱ ᱴᱩᱰᱩ ᱡᱚᱱᱢᱚᱛ ᱯᱟᱨᱴᱤ ᱠᱷᱚᱱ ᱡᱟᱢᱟ 26 ᱵᱷᱳᱴ ᱮ ᱧᱟᱢ ᱠᱟᱜᱼᱟ᱾ ᱡᱟᱢᱟ 18 ᱡᱟᱱᱟ ᱣᱟᱲᱟ ᱚᱫᱷᱭᱚᱠᱥ ᱨᱮ ᱱᱮᱯᱟᱞ ᱟᱨ ᱢᱚᱫᱽᱫᱷᱮ ᱨᱮ ᱡᱷᱟᱯᱟ ᱟᱨ ᱢᱚᱨᱚᱝ ᱡᱤᱞᱟ ᱠᱷᱚᱱᱟᱜ ᱣᱟᱲᱟ ᱨᱮ ᱩᱢᱮᱫᱣᱟᱨ ᱠᱚ ᱮᱢ ᱠᱟᱜ ᱛᱟᱦᱮᱱᱟ, ᱱᱩᱠᱩᱣᱟᱜ ᱵᱤᱵᱚᱨᱚᱱ ᱞᱟᱹᱭ ᱠᱮᱫᱟ᱾ ᱱᱤᱛᱚᱜ ᱫᱚ ᱦᱤᱡᱩᱜ ᱠᱟᱱᱟ ᱢᱮᱭᱚᱨ ᱥᱮ, ᱭᱟᱱᱤ ᱠᱤ ᱩᱯᱚ ᱢᱮᱭᱚᱨ ᱥᱮ, ᱩᱯᱚ ᱢᱮᱭᱚᱨ ᱚᱠᱚᱭ ᱠᱚ ᱠᱮᱱᱰᱤᱰᱮᱴ ᱠᱚ ᱛᱟᱦᱮᱸ ᱠᱟᱱᱟ ᱟᱵᱚ ᱥᱟᱱᱛᱟᱲ ᱨᱮᱱ᱾ ᱡᱷᱟᱯᱟ, ᱢᱚᱨᱚᱝ, ᱥᱩᱱᱥᱟᱹᱨᱤ ᱢᱤᱞᱟᱹᱣ ᱠᱟᱛᱮ, ᱵᱮᱥᱤ ᱥᱩᱱᱥᱟᱹᱨᱤ ᱠᱚ ᱵᱟᱹᱱᱩᱜ ᱠᱚᱣᱟ᱾ ᱥᱛᱷᱟᱱᱤᱭᱚ ᱛᱚᱦᱚ ᱨᱮ ᱵᱤᱥᱮᱥ ᱠᱟᱨᱛᱮ ᱩᱯᱚᱢᱮᱭᱚᱨ ᱭᱟ ᱛᱚ ᱩᱯᱟᱫᱷᱭᱚᱠᱥ ᱢᱮᱱᱛᱮ ᱠᱚ ᱩᱢᱮᱫᱵᱟᱨᱤ ᱠᱚ ᱮᱢ ᱠᱟᱜᱼᱟ, ᱩᱱᱠᱩᱣᱟᱜ ᱵᱤᱨᱳᱫᱷ ᱫᱚ ᱱᱚᱝᱠᱟ ᱠᱟᱱᱟ᱾ ᱮᱦᱚᱵ ᱫᱤᱧ ᱢᱚᱨᱚᱝ ᱡᱮᱞᱟ ᱠᱷᱚᱱᱟᱜ ᱜᱮ᱾ ᱢᱚᱨᱚᱝ ᱠᱷᱚᱡ ᱡᱟᱦᱫᱟ ᱜᱟᱶᱯᱟᱞᱤᱠᱟ ᱠᱷᱚᱱᱟᱜ ᱚᱱᱤᱛᱟ ᱦᱟᱸᱥᱫᱟ ᱱᱮᱯᱟᱞ ᱠᱚᱢᱭᱩᱱᱤᱥᱴ ᱯᱟᱨᱴᱤ ᱮᱢᱟᱞᱮ ᱠᱷᱚᱡ 2938 ᱵᱷᱳᱴ ᱮ ᱧᱟᱢ ᱠᱟᱜᱼᱟ᱾ ᱚᱱᱠᱟ ᱞᱮᱠᱟᱛᱮ ᱡᱟᱦᱫᱟ ᱜᱟᱶᱯᱟᱞᱤᱠᱟ ᱠᱷᱚᱱᱟᱜ ᱦᱟᱱᱱᱟ ᱥᱚᱨᱮᱱ ᱱᱮᱯᱟᱞᱤ ᱠᱚᱝᱜᱨᱮᱥ ᱠᱷᱚᱡ 5545 ᱵᱷᱳᱴ ᱠᱟᱛᱮ ᱡᱤᱛᱟᱹᱣ ᱠᱟᱱᱟ᱾ ᱱᱩᱭ ᱜᱚᱢᱠᱮ ᱦᱚᱸ ᱥᱮ ᱤᱧ ᱯᱟᱦᱴᱟ ᱠᱷᱚᱡ ᱟᱹᱰᱤ ᱟᱹᱰᱤ ᱜᱩᱱᱢᱟᱱ ᱥᱟᱨᱦᱟᱣ, ᱥᱟᱶ ᱥᱟᱶᱛᱮ ᱠᱚᱝᱜᱨᱟᱪᱩᱞᱮᱥᱚᱱ, ᱵᱟᱫᱷᱟᱭ ᱟᱨ ᱥᱟᱹᱜᱩᱱ ᱠᱟᱨᱭᱚᱠᱟᱞ ᱞᱟᱹᱜᱤᱫ ᱤᱧ ᱯᱟᱦᱴᱟ ᱠᱷᱚᱡ ᱤᱧ ᱪᱟᱞᱟᱭ ᱠᱟᱱᱟ᱾ ᱚᱱᱠᱟ ᱞᱮᱠᱟᱛᱮ ᱨᱟᱝᱜᱤᱞᱤ ᱱᱚᱜᱚᱨ ᱯᱟᱞᱤᱠᱟ ᱠᱷᱚᱱᱟᱜ ᱥᱩᱢᱤ ᱢᱩᱨᱢᱩ ᱡᱚᱱᱢᱚᱛ ᱯᱟᱨᱴᱤ ᱠᱷᱚᱱᱟᱜ 428 ᱵᱷᱳᱴ ᱮ ᱧᱟᱢ ᱠᱟᱜᱼᱟ᱾ ᱛᱮᱦᱮᱧ ᱡᱷᱟᱯᱟ ᱠᱷᱚᱡ, ᱡᱷᱟᱯᱟ ᱡᱤᱞᱟ ᱚᱱᱛᱚᱨᱜᱚᱛ ᱨᱮ ᱜᱳᱣᱨᱤᱜᱚᱸᱡᱽ ᱜᱟᱶᱯᱟᱞᱤᱠᱟ ᱠᱷᱚᱱᱟᱜ ᱨᱟᱱᱤ ᱥᱚᱨᱮᱱ ᱦᱮᱢᱵᱨᱚᱢ ᱨᱟᱥᱴᱨᱤᱭᱚ ᱯᱨᱚᱡᱟᱛᱚᱱᱛᱨᱚ ᱯᱟᱨᱴᱤ ᱠᱷᱚᱡ 1692 ᱵᱷᱳᱴ ᱮ ᱧᱟᱢ ᱠᱟᱜᱼᱟ᱾ ᱚᱱᱠᱟ ᱞᱮᱠᱟᱛᱮ ᱡᱷᱟᱯᱟ ᱡᱤᱞᱟ ᱚᱱᱛᱚᱨᱜᱚᱛ ᱠᱟ ᱦᱚᱞᱫᱤᱜᱟᱨᱤ ᱜᱟᱶᱯᱟᱞᱤᱠᱟ ᱠᱷᱚᱱ ᱞᱚᱠᱷᱚᱱ ᱦᱮᱢᱵᱨᱚᱢ ᱥᱚᱛᱚᱱᱛᱨᱚ ᱭᱟᱱᱤ ᱠᱤ ᱢᱩᱲᱟ ᱪᱷᱟᱯ ᱠᱷᱚᱡ 3700 ᱵᱷᱳᱴ ᱮ ᱧᱟᱢ ᱠᱟᱜᱼᱟ᱾ ᱡᱷᱟᱯᱟ ᱡᱤᱞᱟ ᱢᱮᱪᱤ ᱱᱚᱜᱚᱨ ᱯᱟᱞᱤᱠᱟ ᱠᱷᱚᱱᱟᱜ ᱚᱱᱤᱛᱟ ᱢᱩᱨᱢᱩ ᱫᱚ ᱞᱳᱠᱛᱟᱱᱛᱨᱤᱠ ᱥᱚᱢᱟᱡᱽᱵᱟᱫᱤ ᱯᱟᱨᱴᱤ ᱠᱷᱚᱱᱟᱜ ᱩᱢᱮᱫᱵᱟᱨ ᱮ ᱮᱢ ᱠᱟᱫ ᱛᱟᱦᱮᱱ ᱥᱟᱭᱠᱮᱞ ᱪᱷᱟᱯ ᱠᱷᱚᱡ, ᱡᱟᱢᱢᱟ 154 ᱵᱷᱳᱴ ᱮ ᱧᱟᱢ ᱠᱟᱜᱼᱟ᱾ ᱱᱩᱠᱩ ᱫᱚᱠᱚ ᱦᱩᱭᱱᱟ ᱩᱯᱚᱢᱮᱭᱚᱨ ᱢᱮᱱᱛᱮ ᱠᱚ ᱩᱢᱮᱫᱵᱟᱨᱤ ᱠᱚ ᱮᱢ ᱠᱟᱫ ᱛᱟᱦᱮᱱᱟ᱾ ᱟᱨ ᱱᱤᱛᱚᱜ ᱫᱚ ᱢᱮᱭᱚᱨ ᱯᱚᱫᱽ ᱨᱮ ᱚᱠᱚᱭ ᱠᱚ ᱩᱢᱮᱫᱵᱟᱨ ᱠᱚ ᱮᱢ ᱠᱟᱫ ᱛᱟᱦᱮᱱᱟ, ᱩᱱᱠᱩᱣᱟᱜ ᱵᱤᱵᱚᱨᱚᱱ ᱞᱟᱹᱭ ᱛᱤᱧ ᱥᱮᱴᱮᱨᱚᱜ ᱠᱟᱱᱟ᱾ ᱱᱮᱯᱟᱞ ᱨᱮ ᱵᱤᱥᱮᱥ ᱠᱟᱨᱛᱮ ᱧᱮᱞᱮᱫ ᱠᱷᱟᱡ ᱫᱚ ᱮᱱᱛᱮ ᱟᱵᱚ ᱥᱟᱱᱛᱷᱟᱞ ᱵᱚᱭᱦᱟ ᱠᱚ ᱚᱠᱚᱭ ᱠᱚ ᱩᱢᱮᱫᱵᱟᱨ ᱠᱚ ᱮᱢ ᱠᱟᱫ ᱛᱟᱦᱮᱱᱟ, ᱱᱩᱠᱤᱱ ᱫᱚ ᱵᱟᱨ ᱦᱚᱲ ᱢᱮᱱᱟᱜ ᱠᱤᱱᱟ᱾ ᱡᱚᱱᱢᱚᱛ ᱯᱟᱨᱴᱤ ᱠᱷᱚᱱ ᱜᱮ ᱵᱟᱱᱟᱨ ᱠᱟᱱᱟ ᱠᱤᱱ᱾ ᱢᱚᱨᱚᱝ ᱠᱷᱚᱱᱟᱜ ᱜᱮ ᱢᱤᱫᱴᱮᱡ ᱫᱚ ᱦᱩᱭᱩᱜ ᱠᱟᱱᱟ ᱡᱟᱦᱫᱟ ᱜᱟᱶᱯᱟᱞᱤ ᱠᱷᱚᱡ ᱛᱟᱞᱞᱩ ᱠᱩᱢᱟᱨ ᱢᱟᱨᱰᱤ, ᱡᱚᱱᱢᱚᱛ ᱯᱟᱨᱴᱤ ᱠᱷᱚᱱ ᱡᱟᱢᱟ 337 ᱵᱷᱳᱴ ᱮ ᱧᱟᱢ ᱠᱟᱫ ᱛᱟᱦᱮᱱᱟ᱾ ᱚᱱᱠᱟ ᱞᱮᱠᱟᱛᱮ ᱧᱮᱞ ᱠᱷᱟᱡ ᱫᱚ ᱮᱱᱛᱮ ᱡᱷᱟᱯᱟ ᱜᱟᱶᱯᱟᱞᱤᱠᱟ ᱠᱷᱚᱡ ᱫᱚ ᱢᱤᱫᱴᱮᱡ ᱦᱩᱭᱩᱜ ᱠᱟᱱᱟ ᱡᱷᱟᱯᱟ ᱠᱷᱚᱡ ᱫᱚ ᱞᱚᱛᱷᱨᱚ ᱦᱮᱢᱵᱨᱚᱢ, ᱡᱚᱱᱢᱚᱛ ᱯᱟᱨᱴᱤ ᱠᱷᱚᱡ ᱡᱟᱢᱟ 58 ᱵᱷᱳᱴ ᱮ ᱧᱟᱢ ᱠᱟᱫ ᱛᱟᱦᱮᱱᱟ᱾ ᱱᱩᱠᱤᱱ ᱵᱟᱨ ᱫᱚ ᱢᱮᱭᱚᱨ ᱨᱮᱱ ᱩᱢᱮᱫᱵᱟᱨ ᱠᱮᱱᱰᱤᱰᱮᱴ ᱠᱤᱱ ᱛᱟᱦᱮᱸ ᱠᱟᱱᱟ᱾ ᱡᱤᱛᱟᱹᱣ ᱢᱚᱛᱮ ᱠᱮᱱᱰᱤᱰᱮᱴ ᱫᱚ ᱱᱩᱠᱩ ᱠᱟᱱᱟ ᱠᱚ᱾ ᱵᱤᱥᱮᱥ ᱠᱟᱨᱛᱮ ᱧᱮᱞ ᱠᱷᱟᱡ ᱫᱚ ᱢᱚᱦᱤᱞᱟ ᱠᱷᱚᱱᱟᱜ ᱧᱮᱞ ᱠᱷᱟᱡ ᱫᱚ ᱮᱱᱛᱮ ᱢᱚᱨᱚᱝ ᱠᱷᱚᱡ ᱵᱟᱨ ᱦᱚᱲ, ᱡᱷᱟᱯᱟ ᱠᱷᱚᱡ ᱵᱟᱨ ᱦᱚᱲ ᱢᱮᱱᱟᱜ ᱠᱤᱱᱟ᱾ ᱢᱚᱨᱚᱝ ᱠᱷᱚᱡ ᱫᱚ ᱫᱟᱢᱯᱟᱞᱛᱷᱟᱝ ᱜᱟᱶᱯᱟᱞᱤᱠᱟ ᱣᱟᱨᱰ ᱱᱚᱢᱵᱚᱨ 6 ᱠᱷᱚᱡ ᱢᱟᱨᱟᱝ ᱢᱟᱹᱭ ᱦᱮᱢᱵᱨᱚᱢ ᱱᱮᱯᱟᱞᱤ ᱠᱚᱝᱜᱨᱮᱥ ᱯᱟᱨᱴᱤ ᱠᱷᱚᱡ 1666 ᱵᱷᱳᱴ ᱮ ᱟᱹᱜᱩ ᱟᱠᱟᱫ ᱛᱟᱦᱮᱱᱟ᱾ ᱚᱱᱠᱟ ᱞᱮᱠᱟᱛᱮ ᱨᱟᱛᱣᱟᱢᱟᱭ ᱱᱚᱜᱚᱨ ᱯᱟᱞᱤᱠᱟ ᱠᱷᱚᱱᱟᱜ ᱜᱚᱢᱟ ᱦᱟᱸᱥᱫᱟ ᱱᱮᱯᱟᱞ ᱠᱚᱢᱭᱩᱱᱤᱥᱴ ᱯᱟᱨᱴᱤ ᱢᱟᱣᱵᱟᱫᱤ ᱠᱮᱱᱫᱨᱚ ᱠᱷᱚᱡ 669 ᱵᱷᱳᱴ ᱟᱹᱜᱩ ᱠᱟᱛᱮ ᱡᱤᱛᱟᱹᱣ ᱟᱠᱟᱱᱟ ᱩᱱᱤ ᱦᱚᱸ᱾ ᱡᱷᱟᱯᱟ ᱠᱷᱚᱡ ᱵᱟᱨ ᱦᱚᱲ ᱢᱮᱱᱟᱜ ᱠᱤᱱᱟ, ᱩᱱᱠᱤᱱ ᱫᱚ ᱠᱤᱱᱟ ᱡᱷᱟᱯᱟ ᱜᱟᱶᱯᱟᱞᱤᱠᱟ ᱣᱟᱨᱰ ᱱᱚᱢᱵᱚᱨ 2 ᱠᱷᱚᱡ ᱠᱚᱵᱤᱛᱟ ᱥᱚᱨᱮᱱ ᱱᱮᱯᱟᱞ ᱠᱚᱝᱜᱨᱮᱥ ᱠᱷᱚᱱᱟᱜ 943 ᱵᱷᱳᱴ ᱟᱹᱜᱩ ᱠᱟᱛᱮ ᱡᱤᱛᱟᱹᱣ ᱟᱠᱟᱱᱟ᱾ ᱵᱟᱨᱟᱫᱮᱥᱤ ᱜᱟᱶᱯᱟᱞᱤᱠᱟ ᱣᱟᱨᱰ ᱱᱚᱢᱵᱚᱨ 7 ᱠᱷᱚᱡ ᱨᱟᱱᱤ ᱢᱩᱨᱢᱩ ᱱᱮᱯᱟᱞᱤ ᱠᱚᱝᱜᱨᱮᱥ ᱠᱷᱚᱡ 690 ᱵᱷᱳᱴ ᱟᱹᱜᱩ ᱠᱟᱛᱮ ᱡᱤᱛᱟᱹᱣ ᱟᱠᱟᱱᱟ᱾ ᱯᱩᱱᱭᱟ ᱢᱚᱦᱤᱞᱟ ᱥᱚᱫᱚᱥᱭᱚ ᱩᱢᱮᱫᱵᱟᱨ ᱠᱚ ᱡᱤᱛᱟᱹᱣ ᱟᱠᱟᱱᱟ ᱟᱵᱚ ᱨᱮᱱ᱾ ᱚᱱᱠᱟ ᱞᱮᱠᱟᱛᱮ ᱟᱵᱚᱨᱮᱱ ᱥᱟᱱᱛᱷᱟᱞᱤ ᱥᱚᱫᱚᱥᱭᱚ, ᱵᱤᱥᱮᱥ ᱠᱟᱨᱛᱮ ᱥᱚᱫᱚᱥᱭᱚ ᱚᱠᱚᱭ ᱠᱚ ᱡᱤᱛᱟᱹᱣ ᱠᱟᱱᱟ, ᱚᱠᱟ ᱠᱚ ᱯᱟᱨᱴᱤ ᱠᱚ ᱚᱠᱟ ᱠᱚ ᱮᱱᱟ᱾ ᱥᱚᱫᱚᱥᱭᱚ ᱨᱮ ᱧᱮᱞ ᱠᱷᱟᱡ ᱠᱷᱩᱞᱟ ᱥᱚᱫᱚᱥᱭᱚ ᱨᱮᱫᱚ ᱮᱱᱛᱮ ᱢᱚᱨᱚᱝ ᱠᱷᱚᱱᱟᱜ ᱵᱟᱨ ᱦᱚᱲ ᱢᱮᱱᱟᱜ ᱠᱤᱱᱟ, ᱡᱷᱟᱯᱟ ᱠᱷᱚᱡ ᱵᱟᱨ ᱦᱚᱲ ᱢᱮᱱᱟᱜ ᱠᱤᱱᱟ᱾ ᱩᱱᱠᱤᱱ ᱫᱚ ᱡᱟᱦᱟᱫᱟ ᱜᱟᱶᱯᱟᱞᱤᱠᱟ ᱣᱟᱨᱰ ᱱᱚᱢᱵᱚᱨ 2 ᱠᱷᱚᱡ ᱡᱤᱛᱟᱹᱱ ᱦᱟᱸᱥᱫᱟ ᱡᱚᱱᱛᱟ ᱥᱚᱢᱟᱡᱽᱵᱟᱫᱤ ᱯᱟᱨᱴᱤ ᱱᱮᱯᱟᱞ ᱠᱷᱚᱡ 737 ᱵᱷᱳᱴ ᱟᱹᱜᱩ ᱠᱟᱛᱮ ᱡᱤᱛᱟᱹᱣ ᱠᱟᱱ ᱛᱟᱦᱮᱱᱟ᱾ ᱚᱱᱠᱟ ᱞᱮᱠᱟᱛᱮ ᱢᱚᱨᱚᱝ ᱠᱷᱚᱱᱟᱜ ᱡᱟᱦᱟᱫᱟ ᱜᱟᱶᱯᱟᱞᱤᱠᱟ ᱣᱟᱨᱰ ᱱᱚᱢᱵᱚᱨ 4 ᱠᱷᱚᱡ ᱥᱤᱵ ᱱᱟᱨᱟᱭᱚᱱ ᱢᱩᱨᱢᱩ ᱱᱮᱯᱟᱞᱤ ᱠᱚᱝᱜᱨᱮᱥ ᱠᱷᱚᱡ 990 ᱵᱷᱳᱴ ᱟᱹᱜᱩ ᱟᱠᱟᱫᱟ᱾ ᱚᱱᱠᱟ ᱞᱮᱠᱟᱛᱮ ᱡᱷᱟᱯᱟ ᱚᱱᱛᱚᱨᱜᱚᱛ ᱨᱮᱜᱮ ᱡᱷᱟᱯᱟ ᱠᱟᱱᱠᱟᱭ ᱱᱚᱜᱚᱨ ᱯᱟᱞᱤᱠᱟ ᱣᱟᱨᱰ ᱱᱚᱢᱵᱚᱨ 6 ᱠᱷᱚᱡ ᱥᱚᱱᱛᱳᱥ ᱥᱚᱨᱮᱱ ᱱᱮᱯᱟᱞ ᱠᱚᱢᱭᱩᱱᱤᱥᱴ ᱯᱟᱨᱴᱤ ᱮᱢᱟᱞᱮ ᱠᱷᱚᱱᱟᱜ 588 ᱵᱷᱳᱴ ᱟᱹᱜᱩ ᱠᱟᱛᱮ ᱡᱤᱛᱟᱹᱣ ᱠᱟᱱᱟᱭ᱾ ᱚᱱᱠᱟ ᱞᱮᱠᱟᱛᱮ ᱠᱟᱱᱠᱟᱭ ᱱᱚᱜᱚᱨ ᱯᱟᱞᱤᱠᱟ ᱣᱟᱨᱰ ᱱᱚᱢᱵᱚᱨ 7 ᱠᱷᱚᱡ ᱵᱷᱚᱜᱚᱱ ᱴᱩᱰᱩ ᱱᱮᱯᱟᱞ ᱠᱚᱝᱜᱨᱮᱥ ᱠᱷᱚᱱᱟᱜ 687 ᱵᱷᱳᱴ ᱟᱹᱜᱩ ᱠᱟᱛᱮ ᱡᱤᱛᱟᱹᱣ ᱠᱟᱱᱟ᱾ ᱱᱩᱠᱩ ᱫᱚ ᱠᱷᱩᱞᱟ ᱥᱚᱫᱚᱥᱭᱚ ᱨᱮᱠᱚ ᱡᱤᱛᱟᱹᱣ ᱠᱟᱱ ᱟᱵᱚ ᱥᱟᱱᱛᱟᱞ ᱩᱢᱮᱫᱵᱟᱨ ᱠᱟᱱᱟ ᱠᱚ᱾ ᱱᱤᱛᱚᱜ ᱫᱚᱧ ᱦᱤᱡᱩᱜ ᱠᱟᱱᱟ ᱣᱟᱲᱟ ᱚᱫᱷᱭᱚᱠᱥ᱾ ᱣᱟᱲᱟ ᱚᱫᱷᱭᱚᱠᱥ ᱫᱚ ᱱᱮᱯᱟᱞ ᱫᱤᱨᱟᱹᱵ ᱨᱮᱫᱚ ᱢᱚᱨᱚᱝ ᱠᱷᱚᱱᱟᱜ ᱡᱟᱦᱟᱫᱟ ᱜᱟᱶᱯᱟᱞᱤᱠᱟ ᱠᱷᱚᱡ ᱜᱮ ᱢᱚᱴᱷᱮ ᱠᱚ ᱡᱤᱛᱟᱹᱣ ᱠᱟᱱᱟ᱾ ᱡᱟᱦᱟᱫᱟ ᱜᱟᱶᱯᱟᱞᱤᱠᱟ ᱣᱟᱨᱰ ᱱᱚᱢᱵᱚᱨ 5 ᱠᱷᱚᱡ ᱢᱩᱱᱥᱤ ᱢᱩᱨᱢᱩ ᱱᱮᱯᱟᱞᱤ ᱠᱚᱝᱜᱨᱮᱥ ᱠᱷᱚᱱᱟᱜ 1021 ᱵᱷᱳᱴ ᱠᱟᱛᱮ ᱡᱤᱛᱟᱹᱣ ᱠᱟᱱᱟ᱾ ᱚᱱᱠᱟ ᱞᱮᱠᱟᱛᱮ ᱡᱟᱦᱟᱫᱟ ᱜᱟᱶᱯᱟᱞᱤᱠᱟ ᱣᱟᱨᱰ ᱱᱚᱢᱵᱚᱨ 7 ᱠᱷᱚᱡ ᱵᱷᱚᱜᱚᱱ ᱢᱟᱨᱰᱤ 51 ᱵᱷᱳᱴ ᱞᱟᱹᱭᱛᱮ, ᱥᱚᱨᱤ, ᱱᱮᱯᱟᱞᱤ ᱠᱚᱝᱜᱨᱮᱥ ᱠᱷᱚᱱᱟᱜ 969 ᱵᱷᱳᱴ ᱛᱮ ᱡᱤᱛᱟᱹᱣ ᱠᱟᱱᱟ᱾ ᱟᱨ ᱱᱮᱯᱟᱞ ᱚᱫᱷᱤᱨᱟᱡᱽ ᱵᱷᱚᱨ ᱨᱮ ᱯᱟᱹᱦᱤᱞᱤ ᱩᱢᱮᱫᱵᱟᱨ ᱡᱚ ᱠᱤ ᱟᱵᱚ ᱱᱮᱯᱟᱞ ᱠᱷᱚᱱᱟᱜ ᱧᱮᱞ ᱞᱮᱠᱷᱟᱡ ᱫᱚ मेयर से, उपमेयर से, वड़ा अध्यक्ष ᱠᱟᱱᱟ, मेयर से, उपमेयर से, गाउँपालिका ᱨᱮᱱ अध्यक्ष से उपाध्यक्ष ᱱᱤᱛ ᱫᱷᱟᱹᱨᱤᱡ ᱵᱟᱵᱚ ᱡᱤᱛᱟᱹᱣ ᱠᱟᱱ ᱛᱟᱦᱮᱱᱟ᱾ ᱢᱮᱱᱠᱷᱟᱱ ᱯᱟᱹᱦᱤᱞ ᱫᱚᱢ ᱠᱷᱟᱛᱟ ᱠᱷᱩᱞᱟᱹᱣ ᱤᱫᱤ ᱠᱟᱱᱟᱭ उपाध्यक्ष रूप ᱛᱮ ᱡᱟᱦᱟᱫᱟ ᱜᱟᱶᱯᱟᱞᱤᱠᱟ ᱣᱟᱨᱰ ᱱᱚᱢᱵᱚᱨ, ᱥᱚᱨᱤ, ᱡᱟᱦᱟᱫᱟ ᱜᱟᱶᱯᱟᱞᱤᱠᱟ ᱠᱷᱚᱱᱟᱜ ᱦᱟᱱᱱᱟ ᱥᱚᱨᱮᱱ ᱱᱮᱯᱟᱞ ᱠᱚᱝᱜᱨᱮᱥ ᱠᱷᱚᱱᱟᱜ 5545 ᱵᱷᱳᱴ ᱟᱹᱜᱩ ᱠᱟᱛᱮ ᱡᱤᱛᱟᱹᱣ ᱠᱟᱱᱟ᱾ ᱚᱸᱰᱮ ᱫᱚ ᱤᱧ ᱯᱟᱦᱴᱟ ᱠᱷᱚᱱ ᱟᱹᱰᱤ ᱜᱩᱱᱢᱟᱱ ᱥᱟᱨᱦᱟᱣ᱾ ᱥᱟᱶᱛᱮ ᱟᱵᱚ ᱛᱤᱱᱟᱹᱜ ᱡᱚᱛᱚ ᱡᱷᱟᱯᱟ ᱢᱚᱭᱨᱟᱝ ᱥᱩᱱᱥᱟᱹᱨᱤ ᱠᱷᱚᱱ ᱛᱤᱱᱟᱹᱜ ᱠᱚ ᱡᱤᱛᱟᱹᱣ ᱠᱟᱱ ᱛᱟᱵᱚᱱ, ᱩᱱᱠᱩ ᱞᱟᱹᱜᱤᱫ ᱫᱚ ᱟᱹᱰᱤ ᱟᱹᱰᱤ ᱤᱧ ᱯᱟᱦᱴᱟ ᱠᱷᱚᱱ ᱜᱩᱱᱢᱟᱱ ᱥᱟᱨᱦᱟᱣ᱾ ᱱᱩᱠᱩᱣᱟᱜ ᱧᱮᱞ ᱞᱮᱠᱷᱟᱱ ᱫᱚ ᱠᱷᱩᱞᱟ ᱥᱚᱫᱚᱥᱭᱚ ᱨᱩᱯ ᱛᱮ ᱡᱟᱢᱟ ᱯᱩᱱ ᱦᱚᱲ, ᱢᱚᱦᱤᱞᱟ ᱥᱚᱫᱚᱥᱭᱚ ᱨᱩᱯ ᱛᱮ ᱵᱟᱨ ᱦᱚᱲ, ᱟᱨ ᱣᱟᱲᱟ ᱚᱫᱷᱭᱚᱠᱥ, ᱪᱮᱫ ᱞᱮᱠᱟᱧ ᱢᱮᱱ ᱠᱮᱫᱟ, ᱜᱟᱹᱞᱛᱤ ᱠᱤᱫᱟᱹᱧ ᱪᱮ? ᱟᱛᱮ ᱱᱚᱝᱠᱟ ᱠᱷᱩᱞᱟ ᱥᱚᱫᱚᱥᱭᱚ ᱢᱮᱱᱛᱮ ᱠᱷᱚᱡ ᱯᱩᱱ ᱦᱚᱲ ᱟᱨ ᱢᱚᱦᱤᱞᱟ ᱥᱚᱫᱚᱥᱭᱚ ᱠᱷᱚᱡ ᱯᱩᱱ ᱦᱚᱲ, ᱟᱴ ᱦᱚᱲ ᱠᱚ ᱦᱩᱭᱱᱟ᱾ ᱟᱨ ᱵᱟᱨᱭᱟ ᱣᱟᱲᱟ ᱚᱫᱷᱭᱚᱠᱥ 10 ᱦᱚᱲ ᱟᱨ ᱢᱤᱫᱴᱮᱡ ᱩᱯᱚᱢᱮᱭᱚᱨ ᱢᱤᱞᱟᱹᱭ ᱛᱮ ᱡᱟᱢᱟ ᱱᱮᱯᱟᱞ ᱚᱫᱷᱤᱨᱟᱡᱽ ᱨᱮ ᱡᱟᱢᱟ 11 ᱡᱚᱱᱟ ᱟᱵᱚᱨᱮᱱ ᱥᱟᱱᱛᱟᱞ ᱦᱚᱲ ᱦᱚᱯᱚᱱ ᱠᱚ ᱠᱚ ᱡᱤᱛᱟᱹᱣ ᱠᱮᱱᱰᱤᱰᱮᱴ ᱠᱟᱱᱟ᱾ 11 ᱡᱚᱱᱟ ᱴᱷᱮᱡ ᱠᱷᱚᱡ ᱤᱧ ᱯᱟᱦᱴᱟ ᱠᱷᱚᱡ ᱡᱚᱛᱚ ᱦᱚᱲ ᱴᱷᱮᱡ ᱜᱮ ᱯᱟᱹᱦᱤᱞ ᱢᱟᱲᱟᱝ ᱫᱚ ᱟᱹᱰᱤ ᱟᱸᱴ ᱥᱟᱨᱦᱟᱣ, ᱮᱠᱫᱚᱢ ᱵᱷᱤᱛᱨᱤ ᱚᱱᱛᱚᱨ ᱦᱤᱨᱫᱚᱭ ᱠᱷᱚᱡ ᱜᱮ ᱤᱧ ᱠᱷᱚᱡ ᱫᱚ ᱟᱹᱰᱤ ᱟᱹᱰᱤ ᱜᱩᱱᱢᱟᱱ ᱥᱟᱨᱦᱟᱣ ᱥᱟᱶ ᱥᱟᱶᱛᱮ ᱠᱚᱝᱜᱨᱟᱪᱩᱞᱮᱥᱚᱱ ᱵᱟᱫᱟᱭ᱾ ᱟᱨ ᱤᱧ ᱟᱥᱚᱜ ᱠᱟᱱᱟ, ᱵᱷᱚᱨᱥᱟᱜ ᱠᱟᱹᱱᱟᱹᱧ, ᱱᱮᱦᱚᱨᱚᱜ ᱠᱟᱹᱱᱟᱹᱧ, ᱟᱵᱚᱣᱟᱜ ᱥᱟᱱᱛᱟᱞ ᱦᱚᱲ ᱦᱚᱯᱚᱱ ᱞᱟᱦᱟᱱᱛᱤ ᱞᱟᱹᱜᱤᱫ ᱯᱮ ᱟᱹᱭᱩᱨ ᱠᱚᱣᱟ ᱟᱨ ᱯᱮ ᱞᱟᱦᱟ ᱠᱚᱣᱟ, ᱫᱩᱠ ᱟᱹᱭᱫᱟᱹᱨᱤ ᱠᱷᱚᱡ ᱯᱮ ᱵᱟᱧᱪᱟᱣ ᱠᱚᱣᱟ, ᱞᱟᱹᱲᱦᱟᱹᱭᱟᱯᱮ ᱟᱨ ᱢᱚᱡᱽ ᱢᱚᱡᱽ ᱦᱩᱫᱤᱥ ᱜᱮᱭᱟᱱ ᱟᱹᱠᱤᱞ ᱯᱮ ᱮᱢᱟᱣ ᱠᱚᱣᱟ᱾ ᱟᱨ ᱛᱤᱱᱟᱹᱜ ᱥᱩᱪᱱᱟ ᱠᱚ ᱮᱢᱟᱱ ᱠᱚ ᱢᱮᱱᱟᱜᱼᱟ, ᱡᱚᱛᱚ ᱯᱮ ᱟᱯᱮ ᱯᱮ ᱞᱟᱹᱭ ᱥᱟᱢᱴᱟᱣ ᱠᱚᱣᱟ ᱢᱮᱱᱛᱮ ᱚᱱᱟ ᱟᱥᱨᱟ ᱵᱷᱚᱨᱥᱟ ᱢᱮᱱᱟᱜᱼᱟ᱾ ᱟᱨ ᱞᱟᱦᱟᱱᱛᱤ ᱞᱟᱹᱜᱤᱫ ᱮᱛᱮ ᱵᱤᱥᱮᱥ ᱠᱟᱛᱮ ᱥᱟᱱᱛᱟᱞ ᱵᱚᱭᱦᱟ ᱞᱟᱹᱜᱤᱫ ᱵᱷᱟᱥᱟ, ᱦᱟᱥᱟ, ᱨᱤᱛᱤ ᱨᱮᱣᱟᱡᱽ, ᱥᱟᱝᱥᱠᱨᱤᱛᱤᱠ, ᱫᱷᱟᱨᱢᱤᱠ ᱮᱢᱟᱱ ᱠᱚ ᱛᱮ ᱯᱮ ᱟᱹᱭᱩᱨ ᱠᱚᱣᱟ, ᱯᱮ ᱞᱟᱦᱟ ᱠᱚᱣᱟ ᱢᱮᱱᱛᱮ ᱟᱥᱨᱟ ᱢᱮᱱᱟᱜᱼᱟ᱾ ᱱᱮᱯᱟᱞ ᱵᱷᱚᱨ ᱨᱮ ᱚᱠᱟ ᱚᱠᱟ ᱣᱟᱨᱰ ᱠᱷᱚᱡ ᱛᱤᱱᱟᱹᱜ ᱛᱤᱱᱟᱹᱜ ᱩᱢᱮᱫᱣᱟᱨ ᱠᱚ ᱪᱮᱫ ᱪᱮᱫ ᱯᱚᱫᱽ ᱨᱮᱠᱚ ᱮᱢ ᱟᱠᱟᱫ ᱛᱟᱦᱮᱱᱟ, ᱩᱱᱠᱩᱣᱟᱜ ᱵᱤᱵᱚᱨᱚᱱ ᱞᱟᱹᱭᱛᱮ ᱥᱟᱨᱟᱝᱥ ᱤᱧ ᱜᱮ ᱥᱚᱢᱵᱚᱨᱟᱭᱤᱡᱽ ᱤᱧ ᱟᱹᱜᱩ ᱟᱠᱟᱫᱼᱟ᱾ ᱥᱚᱢᱵᱚᱨᱟᱭᱤᱡᱽ ᱫᱚ ᱱᱚᱝᱠᱟ ᱠᱟᱱᱟ, ᱢᱚᱨᱚᱝ ᱡᱮᱞᱟ ᱠᱷᱚᱱᱟᱜ ᱧᱮᱞ ᱠᱷᱟᱡ ᱫᱚ ᱡᱟᱢᱟ ᱱᱚᱴᱤ ᱥᱛᱷᱟᱱᱤᱭᱚ ᱱᱤᱠᱟᱭ ᱠᱷᱚᱡ ᱠᱚ ᱩᱢᱮᱫᱣᱟᱨᱤ ᱠᱚ ᱮᱢ ᱟᱠᱟᱫᱼᱟ᱾ ᱚᱱᱠᱟ ᱫᱚ ᱱᱤᱭᱟᱹ ᱠᱟᱱᱟ, ᱡᱟᱦᱟᱫᱟ ᱜᱟᱶᱯᱟᱞᱤᱠᱟ ᱠᱷᱚᱡ ᱚᱫᱷᱭᱚᱠᱥ ᱞᱟᱹᱜᱤᱫ, ᱜᱟᱶᱯᱟᱞᱤᱠᱟ ᱚᱫᱷᱭᱚᱠᱥ ᱞᱟᱹᱜᱤᱫ ᱢᱤᱫ ᱦᱚᱲ ᱛᱟᱦᱮᱸ ᱠᱟᱱ ᱠᱷᱟᱡ, ᱩᱯᱟᱫᱽᱫᱷᱭᱟᱠᱥ ᱞᱟᱹᱜᱤᱫ ᱵᱟᱨ ᱦᱚᱲ ᱠᱤᱱ ᱛᱟᱦᱮᱸ ᱠᱟᱱᱟ, ᱣᱟᱲᱟ ᱚᱫᱽᱫᱷᱭᱟᱠᱥ ᱞᱟᱹᱜᱤᱫ ᱥᱟᱛ ᱦᱚᱲ ᱠᱚ ᱛᱟᱦᱮᱸ ᱠᱟᱱᱟ, ᱥᱚᱫᱚᱥᱥᱚ ᱞᱟᱹᱜᱤᱫ ᱥᱟᱛ ᱦᱚᱲ, ᱟᱨ ᱢᱚᱦᱤᱞᱟ ᱥᱚᱫᱚᱥᱥᱚ ᱞᱟᱹᱜᱤᱫ ᱥᱟᱛ ᱦᱚᱲ ᱠᱚ ᱩᱢᱮᱫᱣᱟᱨ ᱠᱚ ᱮᱢ ᱠᱟᱫ ᱛᱟᱦᱮᱱᱟ᱾ ᱱᱩᱠᱩ ᱩᱢᱮᱫᱣᱟᱨ ᱠᱚ ᱮᱢ ᱠᱟᱫ ᱛᱟᱦᱮᱱᱟ᱾ ᱟᱨ ᱡᱟᱦᱟᱫᱟ ᱜᱟᱶᱯᱟᱞᱤᱠᱟ ᱠᱷᱚᱱ ᱡᱟᱢᱟ 24 ᱡᱚᱱᱟ ᱩᱢᱮᱫᱣᱟᱨᱤ ᱠᱚ ᱮᱢ ᱠᱟᱫ ᱛᱟᱦᱮᱱᱟ᱾ ᱚᱱᱠᱟ ᱞᱮᱠᱟᱛᱮ ᱫᱷᱟᱢᱯᱟᱞᱛᱷᱟᱱ ᱜᱟᱶᱯᱟᱞᱤᱠᱟ ᱠᱷᱚᱱ ᱥᱚᱫᱚᱥᱥᱚ ᱨᱮ ᱯᱮ ᱦᱚᱲ ᱟᱨ ᱢᱚᱦᱤᱞᱟ ᱥᱚᱫᱚᱥᱥᱚ ᱨᱮ ᱢᱤᱫ ᱦᱚᱲ ᱢᱤᱞᱟᱹᱣ ᱛᱮ ᱡᱟᱢᱟ ᱯᱩᱱ ᱦᱚᱲ ᱠᱚ ᱦᱩᱭᱩᱜ ᱠᱟᱱᱟ᱾ ᱚᱱᱠᱟ ᱞᱮᱠᱟᱛᱮ ᱠᱟᱴᱟᱦᱟᱨᱤ ᱜᱟᱶᱯᱟᱞᱤᱠᱟ ᱠᱷᱚᱱᱟᱜ ᱥᱚᱫᱚᱥᱥᱚ ᱨᱮ ᱵᱟᱨ ᱦᱚᱲ ᱠᱤᱱ ᱢᱩᱴᱷᱮ ᱠᱤᱱ ᱩᱢᱮᱫᱣᱟᱨ ᱠᱤᱱ ᱮᱢ ᱠᱟᱫ ᱛᱟᱦᱮᱱᱟ᱾ ᱨᱟᱝᱜᱤᱞ ᱱᱚᱜᱚᱨ ᱯᱟᱞᱤᱠᱟ ᱠᱷᱚᱱᱟᱜ ᱩᱯᱚᱢᱮᱭᱚᱨ ᱨᱮ ᱢᱤᱫ ᱦᱚᱲ, ᱣᱟᱲᱟ ᱚᱫᱽᱫᱷᱭᱟᱠᱥ ᱨᱮ ᱵᱟᱨ ᱦᱚᱲ ᱟᱨ ᱥᱚᱫᱚᱥᱥᱚ ᱨᱮ, ᱠᱷᱩᱞᱟ ᱥᱚᱫᱚᱥᱥᱚ ᱨᱮ ᱵᱟᱨ ᱦᱚᱲ ᱢᱤᱞᱟᱹᱣ ᱛᱮ ᱡᱟᱢᱟ ᱢᱚᱬᱮ ᱦᱚᱲᱟᱜ ᱩᱢᱮᱫᱣᱟᱨᱤ ᱠᱚ ᱫᱟᱨᱛᱟᱣ ᱠᱟᱫ ᱛᱟᱦᱮᱱᱟ᱾ ᱠᱟᱱᱦᱮᱯᱩᱠᱷᱨᱤ ᱜᱟᱶᱯᱟᱞᱤᱠᱟ ᱠᱷᱚᱱᱟᱜ ᱥᱚᱫᱚᱥᱥᱚ ᱨᱮ ᱵᱟᱨ ᱦᱚᱲ ᱟᱨ ᱢᱚᱦᱤᱞᱟ ᱥᱚᱫᱚᱥᱥᱚ ᱨᱮ ᱵᱟᱨ ᱦᱚᱲ ᱢᱤᱞᱟᱹᱣ ᱛᱮ ᱡᱟᱢᱟ ᱢᱚᱬᱮ ᱦᱚᱲ ᱠᱚ ᱩᱢᱮᱫᱣᱟᱨ ᱠᱚ ᱮᱢ ᱠᱟᱫ ᱛᱟᱦᱮᱱᱟ᱾ ᱨᱟᱛᱣᱟᱢᱟᱭ ᱱᱚᱜᱚᱨ ᱯᱟᱞᱤᱠᱟ ᱠᱷᱚᱱᱟᱜ ᱣᱟᱲᱟ ᱚᱫᱽᱫᱷᱭᱟᱠᱥ ᱨᱮ ᱢᱤᱫ ᱦᱚᱲ, ᱥᱚᱫᱚᱥᱥᱚ ᱨᱮ ᱢᱤᱫ ᱦᱚᱲ ᱟᱨ ᱢᱚᱦᱤᱞᱟ ᱥᱚᱫᱚᱥᱥᱚ ᱨᱮ ᱵᱟᱨ ᱦᱚᱲ ᱢᱤᱞᱟᱹᱣ ᱠᱟᱛᱮ ᱯᱩᱱ ᱦᱚᱲᱟᱜ ᱩᱢᱮᱫᱣᱟᱨ ᱛᱟᱦᱮᱸ ᱠᱟᱱᱟ᱾ ᱥᱩᱱᱵᱚᱨᱥᱤ ᱱᱚᱜᱚᱨ ᱯᱟᱞᱤᱠᱟ ᱠᱷᱚᱱᱟᱜ ᱣᱟᱲᱟ ᱚᱫᱽᱫᱷᱭᱟᱠᱥ ᱠᱷᱚᱱ ᱢᱤᱫ ᱦᱚᱲ ᱟᱨ ᱥᱚᱫᱚᱥᱥᱚ ᱠᱷᱚᱱ ᱢᱤᱫ ᱦᱚᱲ, ᱥᱚᱨᱤ, ᱥᱚᱫᱚᱥᱥᱚ ᱠᱷᱚᱱ ᱯᱮ ᱦᱚᱲ ᱢᱤᱞᱟᱹᱣ ᱠᱟᱛᱮ ᱯᱩᱱ ᱦᱚᱲ᱾ ᱚᱱᱠᱟ ᱞᱮᱠᱟᱛᱮ ᱯᱟᱛᱷᱨᱤ ᱥᱟᱱᱤᱪᱟᱨᱤ ᱱᱚᱜᱚᱨ ᱯᱟᱞᱤᱠᱟ ᱠᱷᱚᱱᱟᱜ ᱣᱟᱲᱟ ᱚᱫᱽᱫᱷᱭᱟᱠᱥ ᱨᱮ ᱢᱤᱫ ᱦᱚᱲ ᱢᱚᱴᱷᱮ ᱩᱢᱮᱫᱣᱟᱨ ᱮ ᱮᱢ ᱠᱟᱫ ᱛᱟᱦᱮᱱᱟ᱾ ᱚᱱᱠᱟ ᱞᱮᱠᱟᱛᱮ ᱩᱨᱞᱟᱵᱟᱨᱤ ᱱᱚᱜᱚᱨ ᱯᱟᱞᱤᱠᱟ ᱠᱷᱚᱱ ᱵᱟᱨ ᱦᱚᱲ ᱢᱚᱦᱤᱞᱟ ᱥᱚᱫᱚᱥᱥᱚ ᱠᱤᱱ ᱩᱢᱮᱫᱣᱟᱨ ᱠᱚ ᱮᱢ ᱠᱟᱫ ᱛᱟᱦᱮᱱᱟ᱾ ᱟᱨ ᱢᱚᱨᱚᱝ ᱡᱮᱞᱟ ᱠᱷᱚᱱᱟᱜ ᱡᱟᱢᱟ ᱡᱟᱢᱤ ᱧᱮᱞ ᱠᱷᱟᱡ ᱫᱚ ᱮᱱᱛᱮᱫ, ᱱᱩᱠᱩᱣᱟᱜ ᱟᱵᱚᱣᱟᱜ ᱵᱤᱣᱨᱚᱱ ᱫᱚ ᱢᱚᱨᱚᱝ ᱡᱮᱞᱟ ᱠᱷᱚᱱ ᱡᱟᱢᱟ ᱱᱚᱴᱤ, ᱠᱷᱚᱱᱟᱜ ᱡᱟᱢᱟ ᱡᱟᱢᱤ ᱱᱚᱴᱤ ᱥᱛᱷᱟᱱᱤᱭᱚ ᱱᱤᱠᱟᱭ ᱠᱷᱚᱱ ᱠᱚ ᱩᱢᱮᱫᱣᱟᱨ ᱠᱚ ᱫᱟᱨᱛᱟᱣ ᱠᱟᱫ ᱛᱟᱦᱮᱱᱟ᱾ ᱚᱱᱟ ᱢᱩᱫᱽᱨᱮ ᱱᱚᱴᱤ ᱵᱷᱤᱛᱨᱤ ᱨᱮᱫᱚ ᱣᱟᱲᱟ ᱚᱫᱽᱫᱷᱭᱟᱠᱥ ᱢᱮᱱᱛᱮ ᱵᱟᱝ, ᱜᱟᱶᱯᱟᱞᱤᱠᱟ ᱚᱫᱽᱫᱷᱭᱟᱠᱥ ᱢᱮᱱᱛᱮ ᱢᱤᱫ ᱦᱚᱲ, ᱜᱟᱶᱯᱟᱞᱤᱠᱟ ᱵᱷᱤᱛᱨᱤ ᱨᱮ ᱭᱟ ᱛᱚ ᱢᱮᱭᱚᱨ ᱩᱯᱚᱢᱮᱭᱚᱨ ᱢᱚᱫᱽᱫᱷᱮ ᱨᱮ ᱩᱯᱚᱢᱮᱭᱚᱨ ᱨᱮ ᱯᱮ ᱦᱚᱲ, ᱣᱟᱲᱟ ᱚᱫᱽᱫᱷᱭᱟᱠᱥ ᱨᱮᱫᱚ ᱡᱟᱢᱟ 12 ᱦᱚᱲ ᱠᱚ ᱩᱢᱮᱫᱣᱟᱨ ᱠᱚ ᱫᱟᱨᱛᱟᱣ ᱠᱟᱫ ᱛᱟᱦᱮᱱᱟ, ᱥᱚᱫᱚᱥᱥᱚ ᱨᱮ 21 ᱡᱚᱱᱟ, ᱢᱚᱦᱤᱞᱟ ᱥᱚᱫᱚᱥᱥᱚ ᱨᱮ 14 ᱡᱚᱱᱟ ᱢᱤᱞᱟᱹᱣ ᱠᱟᱛᱮ ᱡᱟᱢᱟ ᱢᱚᱨᱚᱝ ᱠᱷᱚᱱ 51 ᱦᱚᱲᱟᱜ ᱩᱢᱮᱫᱣᱟᱨᱤ ᱫᱟᱨᱛᱟ ᱛᱟᱦᱮᱱᱟ᱾ ᱚᱱᱟ ᱢᱩᱫᱽᱨᱮ ᱥᱟᱛ ᱡᱚᱱᱟ ᱠᱚ ᱡᱤᱛᱟᱹᱣ ᱠᱟᱱᱟ᱾ ᱯᱨᱚᱛᱤᱥᱚᱛ ᱨᱮ ᱧᱮᱞᱮᱫ ᱠᱷᱟᱡ ᱫᱚ 13.73 ᱯᱨᱚᱛᱤᱥᱚᱛ ᱠᱚ ᱡᱤᱛᱟᱹᱣ ᱠᱟᱱᱟ᱾ ᱱᱚᱛᱮ ᱫᱚ ᱦᱤᱡᱩᱜ ᱠᱟᱱᱟ ᱡᱷᱟᱯᱟ ᱥᱮᱫ᱾ ᱡᱷᱟᱯᱟ ᱨᱮ ᱧᱮᱞ ᱞᱮᱠᱷᱟᱱ ᱫᱚ ᱡᱷᱟᱯᱟ ᱡᱮᱞᱟ ᱚᱱᱛᱚᱨᱜᱚᱛ ᱜᱟᱣᱨᱤᱜᱚᱸᱡᱽ ᱜᱟᱶᱯᱟᱞᱤᱠᱟ ᱠᱷᱚᱱᱟᱜ ᱩᱯᱟᱫᱽᱫᱷᱭᱟᱠᱥ ᱢᱮᱱᱛᱮ ᱢᱤᱫ ᱦᱚᱲ ᱩᱢᱮᱫᱣᱟᱨ ᱮᱢ ᱠᱟᱫ ᱛᱟᱦᱮᱱᱟ, ᱣᱟᱲᱟ ᱚᱫᱽᱫᱷᱭᱟᱠᱥ ᱵᱟᱨ ᱦᱚᱲ, ᱥᱚᱫᱚᱥᱥᱚ ᱵᱟᱨ ᱦᱚᱲ ᱟᱨ ᱢᱚᱦᱤᱞᱟ ᱥᱚᱫᱚᱥᱥᱚ ᱢᱤᱫ ᱦᱚᱲ ᱢᱮᱱᱛᱮ ᱪᱷᱚ ᱡᱚᱱᱟ ᱠᱚ ᱩᱢᱮᱫᱣᱟᱨ ᱠᱚ ᱮᱢ ᱠᱟᱫ ᱛᱟᱦᱮᱱᱟ᱾ ᱜᱟᱣᱨᱟᱫᱷᱟ ᱱᱚᱜᱚᱨ ᱯᱟᱞᱤᱠᱟ ᱠᱷᱚᱱ ᱥᱚᱫᱚᱥᱥᱚ ᱨᱮ ᱵᱟᱨ ᱦᱚᱲ ᱩᱢᱮᱫᱣᱟᱨ ᱮᱢ ᱠᱟᱫ ᱛᱟᱦᱮᱱᱟ᱾ ᱡᱷᱟᱯᱟ ᱜᱟᱶᱯᱟᱞᱤᱠᱟ ᱠᱷᱚᱱᱟᱜ ᱚᱫᱷᱭᱚᱠᱥ ᱨᱮ ᱢᱤᱫ ᱦᱚᱲᱟᱜ ᱩᱢᱤᱫᱣᱟᱨ ᱛᱟᱦᱮᱸ ᱠᱟᱱᱟ, ᱣᱟᱲᱟ ᱚᱫᱷᱭᱚᱠᱥ ᱨᱮ ᱯᱮ ᱦᱚᱲᱟᱜ, ᱥᱚᱫᱚᱥᱥᱚ ᱨᱮ ᱟᱴ ᱦᱚᱲᱟᱜ ᱟᱨ ᱢᱚᱦᱤᱞᱟ ᱥᱚᱫᱚᱥᱥᱚ ᱨᱮ ᱯᱟᱸᱪ ᱦᱚᱲᱟᱜ, ᱢᱤᱞᱟᱹᱣ ᱠᱟᱛᱮ 17 ᱡᱚᱱᱟᱜ ᱩᱢᱤᱫᱣᱟᱨ ᱢᱚᱫᱽᱫᱷᱮ ᱨᱮ ᱢᱤᱫ ᱦᱚᱲᱮ ᱡᱤᱛᱟᱹᱣ ᱠᱟᱱᱟ, 5.88 ᱯᱨᱚᱛᱤᱥᱚᱛ ᱠᱚ ᱡᱤᱛᱟᱹᱣ ᱠᱟᱱᱟ ᱚᱸᱰᱮ ᱫᱚ᱾ ᱵᱟᱨᱦᱟᱫᱟᱥᱤ ᱜᱟᱶᱯᱟᱞᱤᱠᱟ ᱠᱷᱚᱱᱟᱜ ᱥᱚᱫᱚᱥᱥᱚ ᱥᱚᱝᱠᱷᱭᱟ ᱨᱮ ᱢᱚᱬᱮ ᱦᱚᱲ ᱟᱨ ᱢᱚᱦᱤᱞᱟ ᱥᱚᱫᱚᱥᱥᱚ ᱥᱚᱝᱠᱷᱭᱟ ᱨᱮ ᱵᱟᱨ ᱦᱚᱲ, ᱢᱤᱞᱟᱹᱣ ᱠᱟᱛᱮ ᱥᱟᱛ ᱡᱚᱱᱟᱜ ᱩᱢᱤᱫᱣᱟᱨᱤ᱾ ᱚᱸᱰᱮ ᱠᱷᱚᱱ ᱢᱤᱫᱴᱮᱡ ᱦᱚᱲᱮ ᱚᱰᱚᱠ ᱠᱟᱱ ᱛᱟᱵᱚᱱᱟ, ᱡᱤᱛᱟᱹᱣ ᱠᱟᱱᱟ, ᱚᱱᱟ ᱨᱮᱱᱟᱜ ᱯᱨᱚᱛᱤᱥᱚᱛ ᱥᱚᱝᱠᱷᱭᱟ 14.29 ᱯᱨᱚᱛᱤᱥᱚᱛ ᱠᱚ ᱡᱤᱛᱟᱹᱣ ᱠᱟᱱᱟ᱾ ᱠᱟᱱᱠᱟᱭ ᱱᱚᱜᱚᱨ ᱯᱟᱞᱤᱠᱟ ᱠᱷᱚᱱ ᱯᱮ ᱦᱚᱲᱟᱜ ᱥᱚᱫᱚᱥᱥᱚ ᱨᱮ ᱩᱢᱤᱫᱣᱟᱨ ᱛᱟᱦᱮᱸ ᱠᱟᱱᱟ, ᱵᱟᱨ ᱦᱚᱲ ᱠᱤᱱ ᱡᱤᱛᱟᱹᱣ ᱠᱟᱱᱟ, ᱭᱟᱱᱤ ᱠᱤ 66.67 ᱯᱨᱚᱛᱤᱥᱚᱛ ᱨᱮᱱᱟᱜ ᱡᱤᱛᱟᱹᱣ ᱨᱮᱱᱟᱜ ᱯᱨᱚᱛᱤᱥᱚᱛ ᱦᱩᱭ ᱠᱟᱱᱟ᱾ ᱚᱱᱠᱟ ᱞᱮᱠᱟᱛᱮ ᱡᱷᱟᱯᱟ ᱨᱮ ᱠᱚᱢᱚᱞ ᱜᱟᱶᱯᱟᱞᱤᱠᱟ ᱠᱷᱚᱱᱟᱜ ᱣᱟᱲᱟ ᱚᱫᱷᱭᱚᱠᱥ ᱨᱮ ᱢᱤᱫ ᱦᱚᱲᱟᱜ ᱩᱢᱤᱫᱣᱟᱨ ᱛᱟᱦᱮᱸ ᱠᱟᱱᱟ᱾ ᱵᱤᱨᱛᱟᱢᱚᱲ ᱱᱚᱜᱚᱨ ᱯᱟᱞᱤᱠᱟ ᱠᱷᱚᱱ ᱣᱟᱲᱟ ᱥᱚᱫᱚᱥᱥᱚ ᱨᱮ ᱵᱟᱨ ᱦᱚᱲᱟᱜ ᱩᱢᱤᱫᱣᱟᱨ ᱛᱟᱦᱮᱸ ᱠᱟᱱᱟ᱾ ᱦᱚᱞᱫᱤᱵᱟᱨᱤ ᱜᱟᱶᱯᱟᱞᱤᱠᱟ ᱠᱷᱚᱱ ᱩᱯᱟᱫᱷᱭᱚᱠᱥ ᱢᱮᱱᱛᱮ ᱢᱤᱫ ᱦᱚᱲ ᱟᱨ ᱥᱚᱫᱚᱥᱥᱚ ᱨᱮ ᱢᱤᱫ ᱦᱚᱲ, ᱢᱤᱞᱟᱹᱣ ᱠᱟᱛᱮ ᱵᱟᱨ ᱦᱚᱲᱟᱜ ᱩᱢᱤᱫᱣᱟᱨ ᱛᱟᱦᱮᱸ ᱠᱟᱱᱟ᱾ ᱠᱟᱪᱚᱱ ᱠᱚᱵᱚᱞ ᱜᱟᱶᱯᱟᱞᱤᱠᱟ ᱠᱷᱚᱱᱟᱜ ᱥᱚᱫᱚᱥᱥᱚ ᱨᱮ ᱢᱤᱫ ᱦᱚᱲᱟᱜ, ᱟᱨ ᱚᱱᱠᱟ ᱞᱮᱠᱟᱛᱮ ᱵᱷᱚᱫᱨᱚᱯᱩᱨ ᱱᱚᱜᱚᱨ ᱯᱟᱞᱤᱠᱟ ᱠᱷᱚᱱᱟᱜ ᱥᱚᱫᱚᱥᱥᱚ ᱨᱮ ᱢᱤᱫ ᱦᱚᱲ, ᱟᱨ ᱢᱮᱪᱤ ᱱᱚᱜᱚᱨ ᱯᱟᱞᱤᱠᱟ ᱠᱷᱚᱱᱟᱜ ᱩᱯ ᱢᱮᱭᱚᱨ ᱨᱮ ᱢᱤᱫ ᱦᱚᱲ ᱟᱨ ᱥᱚᱫᱚᱥᱥᱚ ᱨᱮ ᱢᱤᱫ ᱦᱚᱲ, ᱢᱤᱞᱛᱮ ᱵᱟᱨ ᱦᱚᱲᱟᱜ ᱩᱢᱤᱫᱣᱟᱨ ᱛᱟᱦᱮᱸ ᱠᱟᱱᱟ᱾ ᱠᱚᱢᱚᱞ ᱜᱟᱶᱯᱟᱞᱤᱠᱟ ᱠᱷᱚᱱᱟᱜ ᱥᱚᱫᱚᱥᱥᱚ ᱨᱮ ᱢᱤᱫ ᱦᱚᱲᱟᱜ ᱩᱢᱤᱫᱣᱟᱨ ᱛᱟᱦᱮᱸ ᱠᱟᱱᱟ, ᱚᱨᱡᱩᱱ ᱛᱟᱨᱟ ᱱᱚᱜᱚᱨ ᱯᱟᱞᱤᱠᱟ ᱠᱷᱚᱱᱟᱜ ᱢᱤᱫ ᱦᱚᱲᱟᱜ ᱩᱢᱤᱫᱣᱟᱨ ᱛᱟᱦᱮᱸ ᱠᱟᱱᱟ᱾ ᱡᱷᱟᱯᱟ ᱡᱮᱞᱟ ᱠᱷᱚᱱᱟᱜ ᱡᱟᱢᱢᱟ ᱩᱢᱤᱫᱣᱟᱨᱤ ᱫᱚᱠᱚ ᱦᱩᱭᱩᱜ ᱠᱟᱱᱟ 13 ᱥᱛᱷᱟᱱ ᱠᱷᱚᱱ ᱩᱢᱤᱫᱣᱟᱨᱤ ᱠᱚ ᱮᱢ ᱟᱠᱟᱫ ᱛᱟᱦᱮᱱᱟ᱾ ᱟᱨ ᱚᱫᱷᱭᱚᱠᱥ ᱯᱚᱫᱽ ᱨᱮ ᱢᱤᱫ ᱦᱚᱲ, ᱩᱯᱟᱫᱷᱭᱚᱠᱥ ᱭᱟ ᱛᱚ ᱩᱯ ᱢᱮᱭᱚᱨ ᱢᱮᱱ ᱨᱮ ᱯᱮ ᱦᱚᱲ, ᱟᱨ ᱣᱟᱲᱟ ᱚᱫᱷᱭᱚᱠᱥ ᱢᱮᱱᱛᱮ ᱡᱟᱢᱟ ᱡᱟᱢᱤ ᱪᱷᱚ ᱦᱚᱲ, ᱥᱚᱫᱚᱥᱥᱚ ᱥᱚᱝᱠᱷᱭᱟ 27 ᱡᱟᱱᱟ, ᱠᱚᱞᱟ ᱥᱚᱫᱚᱥᱥᱚ ᱨᱮ ᱟᱨ ᱢᱚᱦᱤᱞᱟ ᱥᱚᱫᱚᱥᱥᱚ ᱥᱚᱝᱠᱷᱭᱟ ᱨᱮ ᱱᱚ ᱡᱟᱱᱟ, ᱡᱟᱢᱟ ᱡᱟᱢᱤ 46 ᱡᱟᱱᱟ ᱩᱢᱤᱫᱣᱟᱨ ᱛᱟᱦᱮᱸ ᱠᱟᱱᱟ᱾ 46 ᱢᱚᱫᱽᱫᱷᱮ ᱨᱮ ᱪᱟᱨ ᱦᱚᱲᱟᱜ ᱩᱢᱤᱫ ᱫᱚᱠᱚ ᱡᱤᱛᱟᱹᱣ ᱠᱟᱱ ᱛᱟᱵᱚᱱᱟ ᱡᱷᱟᱯᱟ ᱠᱷᱚᱱᱟᱜ᱾ ᱟᱨ ᱯᱨᱚᱛᱤᱥᱚᱛ ᱧᱮᱞᱮᱫ ᱠᱷᱟᱡ ᱫᱚ ᱴᱳᱴᱟᱞ ᱩᱢᱤᱫᱣᱟᱨᱤ ᱠᱷᱚᱱᱟᱜ 8.7 ᱯᱨᱚᱛᱤᱥᱚᱛ ᱠᱚ ᱡᱤᱛᱟᱹᱣ ᱠᱟᱱᱟ᱾ ᱥᱚᱢᱚᱜᱨᱚ ᱨᱩᱯᱮ ᱡᱷᱟᱯᱟ ᱢᱚᱨᱚᱢ ᱢᱤᱞᱟᱹᱣ ᱠᱟᱛᱮ ᱥᱩᱱᱥᱟᱹᱨᱤ ᱠᱷᱚᱡ ᱫᱚ ᱵᱟᱠᱚ ᱮᱢ ᱟᱠᱟᱫ ᱛᱟᱦᱮᱱᱟ ᱟᱵᱚᱨᱮᱱ ᱩᱢᱤᱫᱣᱟᱨᱤ᱾ ᱡᱟᱢᱟ 22ᱴᱤ ᱥᱛᱷᱟᱱᱤᱭᱚ ᱱᱤᱠᱟᱭ ᱠᱷᱚᱡ ᱩᱢᱤᱫᱣᱟᱨᱤ ᱠᱚ ᱮᱢ ᱟᱠᱟᱫ ᱛᱟᱦᱮᱱᱟ᱾ ᱚᱱᱟ ᱢᱩᱫᱽᱨᱮ ᱚᱫᱷᱭᱚᱠᱥ ᱯᱚᱫᱽ ᱨᱮ ᱵᱟᱨ ᱦᱚᱲ ᱠᱤᱱ ᱞᱟᱹᱲᱦᱟᱹᱭ ᱞᱮᱱᱟ᱾ ᱩᱯᱟᱫᱷᱭᱚᱠᱥ ᱭᱟ ᱛᱚ ᱩᱯ ᱢᱮᱭᱚᱨ ᱢᱮᱱᱛᱮ ᱡᱟᱢᱟ ᱪᱷᱚ ᱡᱟᱱᱟ, ᱣᱟᱲᱟ ᱚᱫᱷᱭᱚᱠᱥ ᱠᱷᱚᱱᱟᱜ 18 ᱡᱟᱱᱟ ᱠᱚ ᱩᱢᱤᱫᱣᱟᱨᱤ ᱠᱚ ᱮᱢ ᱟᱠᱟᱫ ᱛᱟᱦᱮᱱ ᱠᱷᱟᱡ ᱥᱚᱫᱚᱥᱥᱚ ᱥᱚᱝᱠᱷᱭᱟ ᱠᱚᱞᱟ ᱨᱮ 48 ᱡᱟᱱᱟ ᱟᱨ ᱢᱚᱦᱤᱞᱟ ᱥᱚᱫᱚᱥᱥᱚ ᱢᱮᱱᱛᱮ 23 ᱡᱟᱱᱟ ᱩᱢᱤᱫᱣᱟᱨ ᱠᱚ ᱮᱢ ᱟᱠᱟᱫ ᱛᱟᱦᱮᱱᱟ᱾ ᱟᱨ ᱥᱚᱢᱚᱜᱨᱚ ᱨᱩᱯ ᱨᱮ ᱡᱚᱛᱚ ᱩᱢᱤᱫᱣᱟᱨᱤ ᱡᱟᱢᱟ ᱡᱟᱢᱤ ᱞᱮᱠᱷᱟᱡ ᱫᱚ 97 ᱡᱟᱱᱟ ᱠᱚ ᱩᱢᱤᱫᱣᱟᱨᱤ ᱠᱟᱱᱟ᱾ ᱛᱮᱦᱮᱧ ᱠᱚ ᱚᱱᱟ ᱢᱩᱫᱽᱨᱮ 11 ᱡᱚᱱᱟ ᱠᱚ ᱡᱤᱛᱟᱹᱣ ᱠᱟᱱ ᱛᱟᱵᱚᱱᱟ᱾ ᱭᱟᱱᱤ ᱠᱤ ᱯᱨᱚᱛᱤᱥᱚᱛ ᱧᱮᱞ ᱞᱮᱠᱷᱟᱱ 11.34% ᱟᱵᱚᱨᱮᱱ ᱥᱟᱱᱛᱟᱞ ᱵᱚᱭᱦᱟ ᱢᱤᱥᱤ ᱠᱚ ᱡᱤᱛᱟᱹᱣ ᱠᱟᱱᱟ᱾ ᱢᱟ ᱛᱚᱵᱮ ᱱᱤᱭᱟᱹ ᱢᱮᱱ ᱠᱟᱛᱮ ᱜᱮ ᱟᱯᱮ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱪᱮᱫ ᱞᱮᱠᱟ ᱯᱮ ᱧᱮᱞ ᱠᱮᱫᱟ, ᱟᱨ ᱡᱩᱫᱤ ᱡᱟᱦᱟᱸᱭ ᱠᱚᱣᱟᱜ ᱧᱩᱛᱩᱢ ᱠᱚ ᱥᱮ ᱡᱟᱦᱟᱸᱴᱟᱜ ᱠᱷᱚᱡ ᱩᱢᱤᱫᱣᱟᱨᱤ ᱥᱮ ᱵᱷᱳᱴ ᱨᱮᱱᱟᱜ ᱥᱚᱝᱠᱷᱟ ᱨᱮᱱᱟᱜ ᱛᱷᱚᱲᱟ ᱜᱟᱱ ᱞᱟᱹᱴᱩ ᱠᱟᱹᱴᱤᱡ ᱦᱩᱭ ᱠᱟᱱ ᱠᱷᱟᱡ ᱥᱮ ᱵᱟᱹᱧ ᱥᱟᱢᱴᱟᱣ ᱠᱟᱜ ᱠᱷᱟᱡ, ᱚᱱᱟ ᱟᱯᱮ ᱠᱚᱢᱮᱱᱴ ᱠᱟᱛᱮ ᱯᱮ ᱞᱟᱹᱭᱟᱹᱧᱟ᱾ ᱟᱨ ᱥᱟᱶᱛᱮ ᱡᱩᱫᱤ ᱱᱤᱭᱟᱹ ᱵᱷᱤᱰᱤᱭᱳ ᱡᱮᱞᱮᱧ ᱨᱮᱦᱚᱸ ᱱᱤᱛ ᱫᱷᱟᱹᱨᱤᱡ ᱯᱮ ᱧᱮᱞ ᱠᱮᱫᱟ, ᱚᱱᱟ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱟᱨ ᱡᱟᱦᱟᱸᱴᱟᱜ ᱠᱚᱢᱮᱱᱴ ᱢᱮᱱᱟᱜ ᱠᱷᱟᱡ ᱥᱮ ᱥᱟᱞᱟ ᱥᱩᱡᱷᱟᱣ ᱜᱩᱱᱟᱥ ᱢᱮᱱᱟᱜ ᱠᱷᱟᱡ, ᱪᱮᱫᱟᱜ ᱪᱮ ᱱᱟᱣᱟ ᱱᱟᱣᱟ ᱜᱮ ᱤᱧ ᱦᱚᱸ ᱨᱚᱲ ᱨᱮ ᱥᱮ ᱚᱞ ᱨᱮ ᱥᱮ ᱨᱮᱠᱚᱨᱰ ᱨᱮ ᱡᱟᱦᱟᱸᱴᱟᱜ ᱚᱱᱠᱟ ᱦᱩᱭ ᱠᱟᱱ ᱠᱷᱟᱡ, ᱚᱱᱟ ᱠᱚᱢᱮᱱᱴ ᱠᱟᱛᱮ ᱞᱟᱹᱭᱟᱹᱧᱟ᱾ ᱫᱟᱨᱟᱭ ᱫᱚᱢ ᱞᱟᱹᱜᱤᱫ ᱢᱚᱡᱽ ᱛᱮ ᱥᱟᱯᱲᱟᱣ ᱠᱟᱛᱮᱧ ᱟᱹᱜᱩᱭᱟ ᱢᱮᱱᱛᱮ ᱟᱥᱨᱟ ᱢᱮᱱᱟᱜᱼᱟ᱾ ᱡᱩᱫᱤ ᱱᱤᱭᱟᱹ ᱵᱷᱤᱰᱤᱭᱳ ᱢᱚᱡᱽ ᱯᱮ ᱧᱮᱞ ᱠᱮᱫ ᱠᱷᱟᱡ, ᱟᱹᱭᱠᱟᱹᱣ ᱠᱮᱫ ᱠᱷᱟᱡ, ᱡᱚᱛᱚ ᱦᱚᱲ ᱟᱵᱚ ᱥᱟᱱᱛᱟᱞ ᱵᱚᱭᱦᱟ ᱨᱮ ᱫᱮᱥ ᱵᱤᱫᱮᱥ ᱨᱮ ᱢᱮᱱᱟᱜ ᱠᱚ ᱡᱚᱛᱚ ᱦᱚᱲ ᱴᱷᱮᱱ ᱟᱵᱚ ᱥᱮᱭᱟᱨ ᱠᱟᱛᱮ ᱞᱟᱹᱭ ᱟᱠᱚ ᱯᱮ᱾ ᱟᱨ ᱥᱟᱶ ᱥᱟᱶᱛᱮ ᱠᱚᱢᱮᱱᱴ ᱦᱚᱸ ᱠᱚᱢᱮᱱᱴ ᱯᱮ, ᱞᱟᱭᱤᱠ ᱦᱚᱸ ᱞᱟᱭᱤᱠ ᱯᱮ᱾ ᱟᱨ ᱫᱟᱨᱟᱭ ᱫᱚᱢ ᱞᱟᱹᱜᱤᱫ ᱪᱮᱫ ᱞᱮᱠᱟ ᱵᱷᱤᱰᱤᱭᱳ ᱤᱧ ᱟᱹᱜᱩᱭᱟ, ᱚᱱᱟ ᱦᱚᱸ ᱟᱯᱮ ᱠᱚᱢᱮᱱᱴ ᱠᱟᱛᱮ ᱯᱮ ᱞᱟᱹᱭᱟᱹᱧᱟ ᱢᱮᱱᱛᱮ ᱟᱥᱨᱟ ᱢᱮᱱᱟᱜᱼᱟ᱾ ᱟᱨ ᱡᱩᱫᱤ ᱡᱚᱦᱟᱨ ᱭᱩᱴᱤᱭᱩᱵ ᱪᱮᱱᱮᱞ ᱵᱟᱯᱮ ᱥᱟᱵᱥᱠᱨᱟᱭᱤᱵ ᱫᱚᱦᱚ ᱠᱟᱜᱼᱟ, ᱥᱟᱶᱛᱮ ᱵᱮᱞ ᱟᱭᱠᱚᱱ ᱜᱷᱟᱱᱴᱤ ᱫᱟᱵᱟᱣ ᱦᱚᱸ ᱟᱞᱚᱯᱮ ᱦᱤᱲᱤᱧᱟ᱾ ᱟᱨ ᱡᱚᱛᱚ ᱦᱚᱲ ᱱᱤᱭᱟᱹ ᱯᱮ ᱵᱷᱤᱰᱤᱭᱳ ᱯᱮ ᱥᱮᱭᱟᱨ ᱠᱚᱣᱟ ᱢᱮᱱᱛᱮ ᱟᱥ ᱵᱷᱚᱨᱥᱟ ᱠᱟᱛᱮ ᱛᱮᱦᱮᱧᱟᱜ ᱫᱚ ᱱᱚᱰᱮ ᱜᱮ ᱢᱩᱪᱟᱹᱫ ᱮᱫᱟ᱾ ᱟᱹᱰᱤ ᱟᱹᱰᱤ ᱥᱟᱨᱦᱟᱣ, ᱥᱟᱹᱜᱩᱱ ᱡᱚᱦᱟᱨ᱾